ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱪᱮᱛᱟᱱ ᱠᱩᱞᱦᱤ ᱠᱚᱨᱛᱟᱞ, ᱞᱟᱛᱟᱨ ᱠᱩᱞᱦᱤ ᱠᱚᱨᱛᱟᱞ, ᱛᱟᱞᱟ ᱠᱩᱞᱦᱤ ᱠᱚᱨᱛᱟᱞ, ᱟᱹᱰᱤ ᱡᱚᱢᱠᱟᱨ᱾ ᱛᱟᱞᱟ ᱠᱩᱞᱦᱤ ᱠᱚᱨᱛᱟᱞ, ᱟᱹᱰᱤ ᱡᱚᱢᱠᱟᱨ᱾ ᱪᱮᱛᱟᱱ ᱠᱩᱞᱦᱤ ᱠᱚᱨᱛᱟᱞ, ᱞᱟᱛᱟᱨ ᱠᱩᱞᱦᱤ ᱠᱚᱨᱛᱟᱞ, ᱛᱟᱞᱟ ᱠᱩᱞᱦᱤ ᱠᱚᱨᱛᱟᱞ, ᱟᱹᱰᱤ ᱡᱚᱢᱠᱟᱨ᱾ ᱛᱟᱞᱟ ᱠᱩᱞᱦᱤ ᱠᱚᱨᱛᱟᱞ, ᱟᱹᱰᱤ ᱡᱚᱢᱠᱟᱨ᱾ ᱨᱩᱭᱟᱵᱚᱱ ᱠᱚᱨᱛᱟᱞ, ᱮᱱᱮᱡᱟᱵᱚᱱ ᱛᱟᱨᱮ ᱛᱟᱨ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ, ᱨᱟᱹᱥᱠᱟᱹ ᱨᱮᱵᱚᱱ ᱫᱚᱦᱚᱭᱟ ᱟᱠᱷᱲᱟ ᱛᱟᱞᱮ ᱛᱟᱞ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱤᱱᱫᱳᱱᱮᱥᱤᱭᱟ ᱨᱮᱭᱟᱜ ᱥᱟᱸᱜᱷᱟᱨ ᱨᱮ ᱢᱮᱱᱟᱭ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱡᱟᱠᱟᱨᱛᱟ ᱨᱮ ᱚᱱᱟ ᱫᱤᱥᱚᱢ ᱨᱮᱭᱟᱜ ᱥᱚᱝᱥᱚᱫ ᱨᱮᱭᱟᱜ ᱡᱩᱜᱩᱫ ᱫᱩᱯᱲᱩᱵ ᱨᱮ ᱵᱷᱟᱥᱚᱱ ᱮ ᱮᱢ ᱟᱠᱟᱫᱟ᱾ ᱵᱟᱱᱟᱨ ᱫᱤᱥᱚᱢ ᱢᱩᱫᱽᱨᱮ ᱵᱟᱲᱦᱟᱣ ᱪᱟᱞᱟᱜ ᱠᱟᱱ ᱵᱷᱟᱹᱜᱤᱫᱟᱨᱤ ᱨᱮᱭᱟᱜ ᱠᱟᱛᱷᱟ ᱥᱟᱵ ᱨᱟᱠᱟᱵ ᱛᱩᱞᱩᱡ ᱩᱱᱤ ᱫᱚᱭ ᱢᱮᱱ ᱟᱠᱟᱫᱟ, ᱵᱷᱟᱨᱚᱛ ᱟᱨ ᱤᱱᱫᱳᱱᱮᱥᱤᱭᱟ ᱥᱟᱢᱟᱝ ᱨᱮ ᱡᱩᱫᱟᱹ ᱡᱩᱫᱟᱹ ᱠᱷᱮᱛᱨᱚ ᱨᱮ ᱜᱚᱲᱚ ᱥᱚᱯᱚᱦᱚᱫ ᱟᱨᱦᱚᱸ ᱯᱷᱟᱭᱞᱟᱣ ᱨᱮᱭᱟᱜ ᱥᱚᱢᱵᱷᱟᱵᱚᱱᱟ ᱢᱮᱱᱟᱜᱼᱟ᱾ ᱡᱚᱠᱷᱚᱱ ᱵᱟᱱᱟᱨ ᱫᱤᱥᱚᱢ ᱢᱤᱫ ᱡᱩᱜᱩᱫ ᱛᱮᱠᱤᱱ ᱠᱟᱹᱢᱤᱭᱟ, ᱛᱚᱠᱷᱚᱱ ᱠᱮᱴᱮᱡ ᱡᱮᱜᱮᱛ ᱡᱟᱠᱟᱛ ᱨᱮ ᱢᱤᱫᱴᱟᱝ ᱱᱟᱣᱟ ᱫᱟᱹᱭᱠᱟᱹ ᱛᱮᱭᱟᱨᱚᱜᱼᱟ᱾ ᱵᱷᱟᱨᱚᱛ ᱨᱮᱱ 140 ᱠᱟᱨᱳᱲ ᱫᱤᱥᱩᱣᱟᱹ ᱟᱨ ᱤᱱᱫᱳᱱᱮᱥᱤᱭᱟ ᱨᱮᱱ 29 ᱠᱟᱨᱳᱲ ᱦᱚᱲ ᱩᱛᱱᱟᱹᱣ ᱨᱮᱭᱟᱜ ᱵᱷᱟᱵᱽᱱᱟ ᱟᱛᱮ ᱠᱚ ᱞᱟᱦᱟ ᱪᱟᱞᱟᱣ ᱞᱮᱱᱠᱷᱟᱱ ᱢᱤᱫ ᱱᱟᱜᱟᱢ ᱛᱮᱭᱟᱨᱚᱜᱼᱟ ᱢᱮᱱᱛᱮ ᱯᱚᱥᱴᱚ ᱥᱟᱺᱦᱤᱡ ᱮ ᱢᱮᱱ ᱟᱠᱟᱫᱟ ᱢᱟᱱᱚᱛᱟᱱ ᱢᱳᱫᱤ᱾ ᱚᱱᱟ ᱢᱟᱲᱟᱝ ᱢᱟᱨᱟᱝ ᱢᱚᱱᱛᱨᱤ ᱫᱚ ᱛᱮᱦᱮᱧ ᱚᱱᱟ ᱫᱤᱥᱚᱢ ᱨᱮᱱ ᱯᱨᱮᱥᱤᱰᱮᱱᱴ ᱯᱨᱟᱵᱳ ᱥᱩᱵᱤᱭᱟᱱᱛᱚ ᱥᱟᱶᱛᱮ ᱢᱟᱬᱛᱮ ᱛᱷᱚᱠ ᱨᱮᱭᱟᱜ ᱫᱩᱯᱲᱩᱵ ᱨᱮ ᱥᱮᱞᱮᱫ ᱞᱮᱱᱟ᱾ ᱵᱟᱨ ᱯᱟᱦᱴᱟ ᱨᱮ ᱥᱟᱹᱜᱟᱹᱭ ᱨᱮᱭᱟᱜ ᱡᱩᱫᱟᱹ ᱡᱩᱫᱟᱹ ᱯᱟᱦᱴᱟ ᱛᱚᱡᱽᱵᱤᱡ ᱥᱟᱶ ᱥᱟᱶᱛᱮ ᱵᱟᱱᱟᱨ ᱫᱤᱥᱚᱢ ᱢᱩᱫᱽᱨᱮ ᱠᱳᱣᱥᱚᱞᱜᱚᱛᱚ ᱵᱷᱟᱹᱜᱤᱭᱟᱹᱫᱟᱨᱤ ᱟᱨᱦᱚᱸ ᱫᱚᱦᱲᱟᱭ ᱞᱟᱹᱜᱤᱫ ᱟᱹᱠᱤᱱ ᱢᱩᱫᱽᱨᱮ ᱜᱟᱞᱢᱟᱨᱟᱣ ᱦᱩᱭ ᱟᱠᱟᱱᱟ᱾ ᱫᱮᱱ ᱵᱟᱱᱟᱨ ᱯᱟᱦᱴᱟ ᱥᱟᱨᱛᱷᱚ ᱟᱱᱟᱜ ᱡᱩᱫᱟᱹ ᱡᱩᱫᱟᱹ ᱠᱷᱮᱛᱨᱚ ᱨᱮ ᱜᱚᱲᱚ ᱥᱚᱯᱚᱦᱚᱫ ᱵᱟᱲᱦᱟᱣ ᱫᱤᱥᱟᱹᱛᱮ ᱵᱟᱱᱟᱨ ᱞᱤᱰᱟᱨᱟᱜ ᱥᱟᱢᱟᱝ ᱨᱮ ᱥᱚᱢᱡᱷᱚᱛᱟ ᱩᱱᱩᱭᱦᱟᱹᱨ ᱥᱟᱠᱟᱢ ᱢᱩ ᱚᱞ ᱛᱚᱞ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱵᱷᱟᱨᱚᱛ ᱟᱨ ᱤᱱᱫᱳᱱᱮᱥᱤᱭᱟ ᱠᱳᱣᱥᱚᱞᱜᱚᱛᱚ ᱵᱷᱟᱹᱜᱤᱭᱟᱹᱫᱟᱨᱤ ᱨᱮ ᱱᱟᱦᱟᱜ ᱢᱤᱫ ᱧᱩᱢᱟᱱᱟᱜ ᱴᱷᱟᱶ ᱨᱮ ᱥᱮᱴᱮᱨ ᱟᱠᱟᱱᱟ᱾ ᱡᱟᱠᱟᱨᱛᱟ ᱨᱮ ᱤᱱᱫᱳᱱᱮᱥᱤᱭᱟᱱ ᱯᱨᱮᱥᱤᱰᱮᱱᱴ ᱯᱨᱚᱵᱳᱫ ᱥᱩᱵᱤᱭᱟᱱᱛᱚ ᱥᱟᱶᱛᱮ ᱢᱤᱫ ᱡᱩᱜᱩᱫ ᱠᱷᱚᱵᱚᱨᱤᱭᱟᱹ ᱡᱚᱢᱮᱞᱟᱭ ᱨᱮ ᱩᱱᱤ ᱫᱚᱭ ᱢᱮᱱ ᱠᱟᱫᱟ, ᱫᱮᱱᱮ ᱵᱟᱱᱟᱨ ᱯᱟᱦᱴᱟ ᱵᱷᱚᱨᱥᱟ ᱵᱟᱲᱦᱟᱣ ᱟᱠᱟᱱᱛᱮ ᱫᱩᱜ ᱫᱟᱨᱟᱢ, ᱛᱤᱸᱜᱩ ᱫᱟᱨᱟᱢ ᱟᱨ ᱥᱟᱢᱩᱫᱟᱨᱤ ᱠᱷᱮᱛᱨᱚ ᱨᱮ ᱜᱚᱲᱚ ᱥᱚᱯᱚᱦᱚᱫ ᱫᱚᱲᱦᱚ ᱟᱠᱟᱱᱟ᱾ ᱫᱩᱜ ᱫᱟᱨᱟᱢ, ᱥᱟᱡᱽ ᱥᱚᱨᱚᱧᱡᱟᱢ ᱮᱯᱮᱢ ᱪᱟᱯᱟᱞ, ᱫᱷᱟᱱᱫᱟᱥᱮᱨ ᱢᱩᱠᱟᱵᱮᱞᱟ ᱟᱨ ᱵᱤᱨᱤᱫ ᱵᱟᱹᱱᱤᱡᱽ ᱠᱷᱮᱛᱨᱚ ᱨᱮ ᱜᱚᱲᱚ ᱥᱚᱯᱚᱦᱚᱫ ᱵᱟᱲᱦᱟᱣ ᱨᱮᱠᱤᱱ ᱢᱤᱫ ᱢᱚᱛ ᱟᱠᱟᱱᱟ ᱵᱟᱱᱟᱨ ᱫᱤᱥᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱤᱱᱫᱳᱱᱮᱥᱤᱭᱟ ᱨᱮᱭᱟᱜ ᱡᱷᱚᱛᱚᱢ ᱠᱷᱚᱱ ᱥᱚᱨᱮᱥ ᱱᱟᱜᱟᱨᱤᱭᱟᱹ ᱥᱚᱱᱢᱟᱱ ᱵᱤᱱᱛᱟᱝ ᱟᱫᱤᱯᱩᱨᱱᱟ ᱠᱚ ᱮᱢ ᱪᱟᱞ ᱟᱠᱟᱫᱮᱭᱟ᱾ ᱤᱱᱫᱳᱱᱮᱥᱤᱭᱟ ᱨᱮᱱ ᱯᱨᱮᱥᱤᱰᱮᱱᱴ ᱯᱨᱚᱵᱳ ᱥᱩᱵᱤᱭᱟᱱᱛᱚ ᱤᱥᱛᱟᱱᱟ ᱢᱮᱨᱰᱮᱠᱟ ᱨᱮ ᱢᱤᱫ ᱥᱟᱢᱟᱝ ᱟᱠᱷᱲᱟ ᱨᱮ ᱩᱱᱤ ᱫᱚᱠᱚ ᱢᱟᱹᱱ ᱢᱟᱱᱚᱛ ᱠᱮᱫᱮᱭᱟ᱾ ᱵᱷᱟᱨᱚᱛ ᱟᱨ ᱤᱱᱫᱳᱱᱮᱥᱤᱭᱟ ᱢᱩᱫᱽᱨᱮ ᱠᱳᱣᱥᱚᱞᱜᱚᱛᱚ ᱵᱷᱟᱹᱜᱤᱭᱟᱹᱫᱟᱨᱤ ᱟᱨ ᱜᱟᱛᱮ ᱫᱩᱞᱟᱹᱲ ᱥᱟᱹᱜᱟᱹᱭ ᱟᱨᱦᱚᱸ ᱫᱚᱲᱦᱚᱭ ᱞᱟᱹᱜᱤᱫ ᱟᱹᱰᱤᱜᱟᱱ ᱮᱱᱮᱢ ᱠᱷᱟᱹᱛᱤᱨᱟᱜ ᱢᱟᱱᱚᱛᱟᱱ ᱢᱳᱫᱤ ᱫᱚᱠᱚ ᱥᱟᱨᱦᱟᱣ ᱠᱟᱫᱮᱭᱟ ᱢᱮᱱᱛᱮ ᱵᱟᱲᱟᱭ ᱟᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮ 2026 ᱥᱟᱞᱮ ᱨᱮᱭᱟᱜ ᱰᱩᱨᱟᱱᱰ ᱠᱟᱯ ᱴᱩᱨᱱᱟᱢᱮᱱᱴ ᱴᱨᱚᱯᱷᱤ ᱩᱰᱟᱹ ᱥᱟᱹᱜᱩᱱ ᱠᱮᱫᱟ᱾ ᱚᱱᱟ ᱞᱟᱥᱟᱲᱦᱮᱫ ᱛᱮ ᱥᱟᱯᱲᱟᱣ ᱢᱤᱫ ᱟᱠᱷᱲᱟ ᱨᱮ ᱨᱟᱥᱴᱨᱚᱯᱚᱛᱤᱭ ᱞᱟᱹᱭ ᱠᱟᱫᱟ, ᱰᱩᱨᱟᱱᱰ ᱠᱟᱯ, ᱯᱨᱮᱥᱤᱰᱮᱱᱴ ᱠᱟᱯ ᱥᱟᱶᱛᱮ ᱥᱤᱢᱞᱟ ᱴᱨᱚᱯᱷᱤ ᱨᱮ ᱪᱮᱢᱯᱤᱭᱚᱱᱚᱜ ᱞᱟᱹᱜᱤᱫ ᱱᱤᱭᱟᱹ ᱥᱮᱨᱢᱟ ᱨᱮᱭᱟᱜ ᱱᱟᱣᱟ ᱫᱚᱞ ᱠᱚ ᱦᱮᱯᱨᱟᱣ ᱨᱮᱠᱚ ᱥᱮᱞᱮᱫᱚᱜᱼᱟ᱾ ᱱᱤᱭᱟᱹ ᱫᱷᱟᱣᱟᱜ ᱴᱩᱨᱱᱟᱢᱮᱱᱴ ᱨᱮ ᱥᱨᱤᱞᱚᱝᱠᱟ ᱥᱮᱞᱮᱫ ᱞᱟᱹᱭᱛᱮ ᱢᱚᱱ ᱠᱩᱥᱤ ᱥᱚᱫᱚᱨ ᱛᱩᱞᱩᱡ ᱢᱟᱱᱚᱛᱤᱭᱟᱹ ᱢᱩᱨᱢᱩᱭ ᱞᱟᱹᱭ ᱠᱟᱫᱟ, ᱱᱟᱣᱟ ᱫᱚᱞᱟᱜ ᱥᱮᱱᱮᱞᱮᱫ ᱫᱚ ᱱᱟᱣᱟ ᱱᱟᱜᱟᱢᱤᱭᱟᱹ ᱦᱮᱯᱨᱟᱣ ᱟᱨᱦᱚᱸ ᱠᱚᱫᱚᱨᱮ ᱧᱟᱢᱟ᱾ ᱨᱟᱥᱴᱨᱚᱯᱚᱛᱤ ᱫᱚ ᱴᱩᱨᱱᱟᱢᱮᱱᱴ ᱨᱮ ᱥᱮᱞᱮᱫ ᱡᱷᱚᱛᱚᱢ ᱫᱚᱞ ᱟᱨ ᱠᱷᱮᱞᱳᱰᱤᱭᱟᱹ ᱠᱚᱭ ᱥᱟᱨᱦᱟᱣ ᱟᱠᱟᱫ ᱠᱚᱣᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱛᱮᱦᱮᱧ ᱫᱚᱠᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱱᱟᱵᱟᱞᱤᱠᱟᱹ ᱠᱩᱲᱤ ᱜᱤᱫᱟᱹᱨ ᱵᱷᱚᱨᱚᱢ ᱱᱟᱥᱟᱣ ᱛᱟᱭᱚᱢ ᱜᱚᱡ ᱜᱷᱚᱴᱚᱱᱟ ᱨᱮ ᱜᱚᱡ ᱟᱠᱟᱱ ᱜᱷᱟᱨᱚᱸᱡᱽ ᱨᱮᱱ ᱦᱚᱲ ᱠᱚ ᱥᱟᱶᱛᱮ ᱧᱟᱯᱟᱢ ᱟᱠᱟᱱᱟ᱾ ᱵᱟᱨᱩᱭᱯᱩᱨ ᱯᱩᱞᱤᱥ ᱥᱩᱯᱟᱨ ᱚᱯᱷᱤᱥ ᱨᱮ ᱜᱷᱟᱨᱚᱸᱡᱽ ᱨᱮᱱ ᱦᱚᱲ ᱠᱚ ᱥᱟᱶ ᱥᱟᱶᱛᱮ ᱫᱟᱞ ᱜᱚᱡ ᱟᱠᱟᱫᱮ ᱠᱚᱲᱟ ᱜᱤᱫᱟᱹᱨ ᱨᱮᱱ ᱜᱷᱟᱨᱚᱸᱡᱽ ᱨᱮᱱ ᱦᱚᱲ ᱥᱟᱶ ᱛᱮᱦᱚᱸᱭ ᱨᱚᱯᱚᱲ ᱟᱠᱟᱱᱟ᱾ ᱜᱷᱟᱨᱚᱸᱡᱽ ᱨᱮᱱ ᱦᱚᱲ ᱠᱚ ᱴᱷᱮᱱ ᱠᱷᱚᱱ ᱠᱟᱛᱷᱟ ᱟᱸᱡᱚᱢ ᱠᱟᱛᱮ ᱢᱩᱠᱷᱭᱚᱢᱚᱱᱛᱨᱤ ᱥᱟᱹᱨᱤ ᱵᱤᱪᱟᱹᱨ ᱮᱢᱚᱜ ᱨᱮᱭᱟᱜ ᱟᱥ ᱮ ᱮᱢ ᱟᱠᱟᱫ ᱠᱚᱣᱟ᱾ ᱯᱷᱩᱴᱵᱚᱞ ᱠᱷᱮᱞᱳᱰ ᱨᱮ ᱨᱮᱜᱮᱡ ᱦᱮᱜᱮᱲ ᱵᱤᱵᱟᱹᱫ ᱠᱷᱟᱹᱛᱤᱨ ᱜᱚᱡ ᱦᱚᱪᱚ ᱟᱠᱟᱱ 17 ᱥᱮᱨᱢᱟ ᱩᱢᱮᱨ ᱨᱮᱱ ᱠᱚᱲᱟ ᱜᱤᱫᱟᱹᱨ ᱯᱨᱚᱥᱮᱱᱡᱤᱛ ᱵᱤᱥᱣᱟᱥ ᱨᱮᱱ ᱜᱷᱟᱨᱚᱸᱡᱽ ᱨᱮᱱ ᱦᱚᱲ ᱠᱚ ᱥᱟᱶ ᱛᱮᱦᱚᱸ ᱧᱟᱯᱟᱢ ᱟᱠᱟᱱᱟ ᱢᱟᱱᱚᱛᱟᱱ ᱚᱫᱷᱤᱠᱟᱨᱤ᱾ ᱵᱟᱨᱩᱭᱯᱩᱨ ᱠᱷᱚᱱᱟᱜ ᱜᱮ ᱢᱩᱠᱷᱭᱚᱢᱚᱱᱛᱨᱤ ᱫᱚ ᱯᱚᱱᱚᱛ ᱨᱮᱱ ᱡᱷᱚᱛᱚᱢ ᱯᱩᱞᱤᱥ ᱥᱩᱯᱟᱨ ᱟᱨ ᱯᱩᱞᱤᱥ ᱠᱚᱢᱤᱥᱚᱱᱟᱨ ᱠᱚ ᱥᱟᱶᱛᱮ ᱵᱷᱟᱨᱪᱩᱭᱮᱞᱤ ᱫᱩᱯᱲᱩᱵ ᱨᱮ ᱥᱮᱞᱮᱫ ᱞᱮᱱᱟ᱾ ᱚᱱᱟ ᱢᱟᱲᱟᱝ ᱢᱩᱠᱷᱭᱚᱢᱚᱱᱛᱨᱤ ᱫᱚ ᱵᱟᱨᱩᱭᱯᱩᱨ ᱜᱷᱚᱴᱚᱱᱟ ᱨᱮ ᱛᱚᱫᱚᱱᱛᱚ ᱞᱟᱹᱜᱤᱫ ᱧᱩᱛᱩᱢᱟᱱᱟᱜ ᱛᱩᱱᱩᱠᱷᱤᱭᱟᱹ ᱫᱚᱞ ᱥᱤᱴ ᱨᱮᱱ ᱥᱚᱦᱮᱫ ᱠᱚ ᱥᱟᱶ ᱛᱮᱦᱚᱸᱭ ᱨᱚᱯᱚᱲ ᱟᱠᱟᱱᱟ᱾ ᱯᱚᱪᱷᱤᱢ ᱵᱟᱝᱞᱟ ᱨᱮ ᱨᱟᱡᱽᱡᱚ ᱥᱚᱵᱷᱟ ᱨᱮᱭᱟᱜ ᱯᱮ ᱜᱚᱴᱟᱝ ᱟᱥᱚᱱ ᱨᱮᱭᱟᱜ ᱫᱚᱦᱲᱟ ᱵᱟᱪᱷᱱᱟᱣ ᱨᱮ ᱞᱟᱹᱜᱤᱫ ᱛᱮᱦᱮᱧ ᱰᱷᱟᱹᱨᱣᱟᱹᱜ ᱡᱟᱹᱨᱤ ᱟᱠᱟᱱᱟ᱾ ᱚᱱᱟ ᱥᱟᱶ ᱥᱟᱶᱛᱮ ᱮᱦᱚᱵ ᱟᱠᱟᱱᱟ ᱵᱟᱪᱷᱱᱤ ᱥᱟᱠᱟᱢ ᱡᱚᱢᱟ ᱮᱢ ᱨᱮᱭᱟᱜ ᱠᱟᱹᱢᱤ᱾ ᱵᱟᱪᱷᱱᱤ ᱥᱟᱠᱟᱢ ᱡᱚᱢᱟ ᱮᱢ ᱨᱮᱭᱟᱜ ᱢᱩᱪᱟᱹᱫ ᱢᱟᱦᱟ 14 ᱡᱩᱞᱟᱭ᱾ ᱫᱚᱥᱟᱨ ᱦᱤᱞᱳᱜ ᱚᱱᱟ ᱵᱤᱰᱟᱹᱣ ᱠᱟᱛᱮ ᱠᱚ ᱧᱮᱞᱟ᱾ ᱯᱨᱟᱨᱛᱷᱤ ᱯᱚᱫ ᱛᱩᱞᱟᱹᱣ ᱦᱟᱛᱟᱣ ᱨᱮᱭᱟᱜ ᱱᱮᱰᱟ ᱢᱟᱦᱟ 17 ᱡᱩᱞᱟᱭ᱾ ᱫᱟᱨᱟᱭ ᱠᱟᱱ 24 ᱡᱩᱞᱟᱭ ᱵᱟᱪᱷᱱᱟᱣ ᱦᱩᱭᱩᱜᱼᱟ᱾ ᱞᱟᱹᱭ ᱛᱚᱨᱟ ᱞᱮᱠ ᱠᱟᱱᱟ, ᱨᱟᱡᱽᱡᱚ ᱥᱚᱵᱷᱟ ᱨᱮ ᱛᱨᱤᱱᱚᱢᱩᱞ ᱠᱚᱝᱜᱨᱮᱥ ᱨᱮᱱ ᱯᱮ ᱡᱚᱱᱟ ᱥᱟᱝᱥᱚᱫ ᱥᱩᱠᱷᱮᱱᱫᱩ ᱥᱮᱠᱷᱚᱨ ᱨᱟᱭ, ᱥᱩᱥᱢᱤᱛᱟ ᱫᱮᱵ ᱟᱨ ᱯᱨᱚᱠᱟᱥ ᱪᱤᱠ ᱵᱚᱨᱟᱭᱤᱠ ᱤᱥᱛᱚᱯᱷᱟ ᱮᱢ ᱠᱷᱟᱹᱛᱤᱨᱟᱜ ᱜᱮ ᱟᱥᱚᱱ ᱠᱚᱫᱚ ᱠᱷᱟᱹᱞᱤ ᱟᱠᱟᱱᱟ᱾ ᱛᱨᱤᱱᱚᱢᱩᱞ ᱠᱚᱝᱜᱨᱮᱥᱟᱜ ᱵᱮᱝᱠ ᱮᱠᱟᱣᱩᱱᱴ ᱨᱮ ᱥᱚᱱᱫᱮᱦᱚᱡᱚᱱᱚᱠ ᱢᱩᱨᱟᱹᱭ ᱡᱚᱜᱟᱣ ᱥᱟᱶᱛᱮ ᱵᱮᱟᱭᱤᱱᱤ ᱠᱟᱹᱣᱰᱤ ᱞᱮᱱᱫᱮᱱ ᱢᱟᱢᱞᱟ ᱨᱮ ᱤᱰᱤ ᱛᱮᱦᱮᱧ ᱠᱳᱞᱠᱟᱛᱟ ᱨᱮᱭᱟᱜ ᱢᱚᱬᱮ ᱜᱚᱴᱟᱝ ᱡᱟᱭᱜᱟ ᱨᱮ ᱪᱷᱟᱱᱵᱤᱱ ᱮ ᱪᱟᱞᱟᱣ ᱟᱠᱟᱫᱟ᱾ ᱤᱰᱤᱭᱟᱜ ᱯᱳᱭᱞᱳ ᱛᱚᱫᱚᱱᱛᱚ ᱨᱮ ᱥᱟᱵ ᱨᱟᱠᱟᱵ ᱟᱠᱟᱱᱟ ᱩᱰᱟᱹᱱ ᱥᱟᱜᱟᱲᱚᱢ ᱟᱨ ᱥᱟᱸᱜᱷᱟᱨ ᱥᱚᱝᱥᱛᱷᱟ ᱛᱟᱞᱟᱛᱮ ᱥᱚᱱᱫᱮᱦᱚ ᱞᱮᱠᱟᱱᱟᱜ 150 ᱠᱟᱨᱳᱲ, ᱢᱮᱱᱫᱚ 150 ᱠᱟᱨᱳᱲ ᱴᱟᱠᱟ ᱠᱷᱚᱱᱟᱜ ᱦᱚᱸ ᱰᱷᱮᱨ ᱠᱟᱹᱣᱰᱤ ᱚᱱᱟ ᱮᱠᱟᱣᱩᱱᱴ ᱨᱮ ᱵᱷᱮᱡᱟᱣ ᱟᱠᱟᱱ᱾ ᱵᱳᱣᱵᱟᱡᱟᱨ ᱟᱨ ᱞᱟᱞᱵᱟᱡᱟᱨ ᱡᱟᱯᱟᱜ ᱮᱞᱟᱠᱟ ᱨᱮ ᱵᱟᱨ ᱜᱚᱴᱟᱝ ᱴᱩᱨ ᱴᱨᱟᱵᱷᱮᱞ ᱠᱳᱢᱯᱟᱱᱤ ᱴᱷᱮᱱ ᱤᱰᱤ ᱪᱷᱟᱱᱵᱤᱱ ᱮ ᱪᱟᱞᱟᱣ ᱟᱠᱟᱫᱟ᱾ ᱵᱟᱱᱟᱨ ᱥᱚᱝᱥᱛᱷᱟ ᱜᱮ ᱚᱵᱷᱤᱥᱮᱠ ᱵᱮᱱᱟᱨᱡᱤᱭᱟᱜ ᱥᱳᱯᱳᱨ ᱥᱟᱹᱜᱟᱹᱭᱟᱱ ᱦᱚᱲ ᱠᱟᱱᱟ ᱢᱮᱱᱛᱮ ᱵᱟᱲᱟᱭ ᱟᱠᱟᱱᱟ᱾ ᱫᱚᱠᱷᱤᱱ 24 ᱯᱚᱨᱜᱚᱱᱟ ᱨᱮ ᱛᱨᱤᱱᱚᱢᱩᱞ ᱠᱚᱝᱜᱨᱮᱥ ᱞᱤᱰᱟᱨ ᱚᱵᱷᱤᱥᱮᱠ ᱵᱟᱱᱟᱨᱡᱤᱭᱟᱜ ᱥᱮᱵᱟᱥᱨᱚᱭ ᱯᱟᱱᱛᱷᱟ ᱞᱟᱹᱭᱛᱮ ᱡᱚᱲᱟ FIR ᱛᱟᱭᱚᱢ ᱱᱟᱣᱟ ᱟᱨᱦᱚᱸ ᱞᱟᱹᱞᱤᱥ ᱠᱮᱫᱟᱭ BJP leader Abhijit Das Bobby. ᱦᱚᱞᱟ ᱥᱤᱸᱜᱟᱹᱲ ᱯᱟᱨᱩᱞᱤᱭᱟ ᱠᱳᱥᱴᱟᱞ ᱛᱷᱟᱱᱟ ᱨᱮ ᱚᱵᱷᱤᱥᱮᱠ ᱪᱷᱟᱲᱟ ᱦᱚᱸ ᱥᱩᱢᱤᱛ ᱨᱟᱭ, ᱡᱟᱦᱟᱝᱜᱤᱨ ᱠᱷᱟᱱ, ᱥᱟᱢᱤᱢ ᱟᱦᱢᱮᱫ ᱦᱟᱞᱚ ᱩᱱ ᱚᱠᱛᱚ ᱨᱮᱱ ᱡᱮᱞᱟ ᱥᱟᱥᱚᱱᱤᱭᱟᱹ ᱟᱨ ᱦᱚᱲᱢᱚ ᱥᱟᱶᱟᱨ ᱜᱟᱹᱞᱤᱢ ᱠᱚ ᱵᱤᱨᱩᱫᱷ ᱛᱮᱦᱚᱸ ᱞᱟᱹᱞᱤᱥ ᱟᱠᱟᱱᱟ᱾ ᱩᱱᱤ ᱫᱚᱭ ᱞᱟᱹᱞᱤᱥ ᱟᱠᱟᱫᱟ, ᱯᱟᱨᱚᱢᱮᱱ 10 ᱡᱩᱱ ᱥᱚᱨᱤᱥᱟ ᱨᱮᱭᱟᱜ ᱦᱤᱝᱪᱟᱵᱮᱲᱤᱭᱟ ᱮᱞᱟᱠᱟ ᱠᱷᱚᱱᱟᱜ ᱞᱟ ᱛᱟᱲᱟᱣ ᱠᱟᱛᱮ ᱟᱹᱰᱤ ᱜᱟᱱ ᱨᱟᱱ ᱩᱫᱽᱫᱷᱟᱹᱨ ᱟᱠᱟᱱ ᱨᱮᱦᱚᱸ ᱯᱩᱞᱤᱥ ᱚᱱᱟ ᱜᱷᱚᱴᱚᱱᱟ ᱨᱮᱭᱟᱜ ᱡᱟᱦᱟᱱ ᱛᱚᱫᱚᱱᱛᱚ ᱵᱟᱭ ᱠᱚᱨᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱟᱜ ᱡᱟᱹᱯᱩᱫ ᱫᱤᱱ ᱨᱳᱜᱽ ᱟᱡᱟᱨ ᱟᱨ ᱦᱚᱲᱢᱚ ᱥᱟᱶᱟᱨ ᱡᱚᱛᱚᱱ ᱡᱚᱜᱟᱣ᱾ ᱱᱚᱣᱟ ᱥᱟᱛᱟᱢ ᱵᱟᱵᱚᱛ ᱰᱟᱠᱛᱟᱨ ᱜᱳᱨᱟᱝᱜᱚ ᱢᱟᱱᱰᱤ ᱥᱟᱶ ᱠᱩᱯᱩᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱥᱩᱛᱞᱟᱞ ᱥᱚᱨᱮᱱ᱾ ᱫᱟᱜ ᱡᱟᱹᱯᱩᱫ ᱫᱤᱱ ᱨᱮ ᱨᱳᱜᱽ ᱟᱡᱟᱨ ᱟᱨ ᱦᱚᱲᱢᱚ ᱥᱟᱶᱟᱨ ᱡᱚᱛᱚᱱ ᱡᱚᱜᱟᱣ, ᱱᱤᱭᱟᱹ ᱥᱟᱛᱟᱢ ᱵᱟᱵᱚᱛ ᱛᱮᱱᱟᱜ ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱯᱮ ᱟᱸᱡᱚᱢ ᱟᱠᱟᱫ ᱛᱟᱦᱮᱸᱫ᱾ ᱟᱨ ᱛᱮᱦᱮᱧ ᱦᱚᱸ ᱱᱤᱭᱟᱹ ᱫᱚᱥᱟᱨ ᱦᱟᱹᱴᱤᱧ ᱨᱮ ᱤᱱᱟᱹ ᱵᱟᱵᱚᱛ ᱛᱮᱜᱮ ᱜᱟᱞᱢᱟᱨᱟᱣ ᱟᱵᱚᱱ ᱞᱟᱹᱜᱤᱫ ᱥᱮᱴᱮᱨ ᱢᱮᱱᱟᱜ ᱟᱠᱟᱫᱮᱭᱟ ᱰᱟᱠᱛᱟᱨ ᱜᱳᱨᱟᱝᱜᱚ ᱢᱟᱱᱰᱤ᱾ ᱰᱟᱠᱛᱟᱨ ᱜᱳᱨᱟᱝᱜᱚ ᱢᱟᱱᱰᱤ ᱫᱚ ᱱᱤᱛ ᱠᱳᱞᱠᱟᱛᱟ ᱨᱮᱱᱟᱜ ᱤᱱᱰᱤᱭᱟ ᱜᱚᱵᱷᱚᱨᱱᱢᱮᱱᱴ ᱢᱤᱱᱴ ᱡᱟᱦᱟᱸ ᱢᱮᱱᱟᱜ ᱟᱠᱟᱫ, ᱚᱸᱰᱮ ᱨᱮᱱᱟᱜ ᱢᱮᱰᱤᱠᱮᱞ ᱤᱭᱩᱱᱤᱴ ᱨᱮ ᱢᱮᱰᱤᱠᱮᱞ ᱚᱯᱷᱤᱥᱟᱨ ᱞᱮᱠᱟᱛᱮ ᱠᱟᱹᱢᱤ ᱠᱟᱱᱟ᱾ ᱤᱱᱟᱹ ᱥᱟᱶᱛᱮ ᱞᱟᱹᱭ ᱟᱯᱮ ᱠᱟᱱᱟ, ᱰᱟᱠᱛᱟᱨ ᱢᱟᱱᱰᱤ ᱫᱚ ᱠᱮᱞᱠᱟᱛᱟ ᱯᱳᱨᱴ ᱴᱨᱟᱥᱴ ᱥᱮᱱᱴᱮᱱᱟᱨᱤ ᱦᱚᱥᱯᱤᱴᱟᱞ ᱨᱮᱱ ᱡᱤᱨᱟᱹᱣ ᱟᱠᱟᱱ ᱰᱮᱯᱩᱴᱤ CMOH ᱦᱚᱸ ᱠᱟᱱᱟᱭ᱾ ᱢᱟ ᱢᱟᱱᱰᱤ ᱜᱚᱢᱠᱮ, ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱟᱨᱦᱚᱸ ᱫᱚᱦᱲᱟ ᱛᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱯᱳᱭᱞᱳ ᱦᱟᱹᱴᱤᱧ ᱨᱮ ᱫᱟᱜ ᱦᱚᱛᱮᱛᱮ ᱡᱟᱦᱟᱸ ᱨᱳᱜᱽ ᱟᱡᱟᱨ ᱠᱚ ᱦᱩᱭᱩᱜ ᱠᱟᱱ, ᱤᱱᱟᱹ ᱵᱟᱵᱚᱛ ᱛᱮᱞᱟᱝ ᱜᱟᱞᱢᱟᱨᱟᱣ ᱞᱮᱫᱟ᱾ ᱛᱤᱦᱤᱧ ᱫᱚ ᱮᱛᱚᱦᱚᱵ ᱨᱮ ᱞᱟᱹᱭ ᱢᱮ ᱡᱮ ᱫᱟᱜ ᱡᱟᱹᱯᱩᱫ ᱫᱤᱱ ᱨᱮᱫᱚ ᱥᱤᱠᱲᱤᱡ ᱜᱮᱨ ᱫᱟᱨᱟᱭ ᱛᱮ ᱟᱹᱰᱤ ᱟᱭᱢᱟ ᱨᱳᱜᱽ ᱟᱡᱟᱨ ᱠᱚ ᱦᱩᱭᱩᱜ ᱠᱟᱱᱟ᱾ ᱢᱮᱞᱮᱨᱤᱭᱟ, ᱪᱤᱠᱩᱱᱜᱩᱱᱤᱭᱟ, ᱰᱮᱝᱜᱩ, ᱱᱤᱭᱟᱹ ᱠᱚ ᱧᱩᱛᱩᱢ ᱠᱚᱫᱚ ᱵᱚᱱ ᱟᱸᱡᱚᱢ ᱟᱠᱟᱫ ᱜᱮᱭᱟ ᱠᱚᱢ ᱵᱮᱥᱤ᱾ ᱟᱫᱚ ᱱᱚᱜᱼᱚ ᱱᱟ ᱢᱮᱞᱮᱨᱤᱭᱟ ᱡᱟᱦᱟᱸ, ᱱᱤᱭᱟᱹ ᱨᱳᱜᱽ ᱨᱮᱱᱟᱜ ᱡᱟᱦᱟᱸ ᱠᱚ ᱞᱚᱠᱠᱷᱚᱱ ᱠᱚ, ᱤᱱᱟᱹ ᱵᱟᱵᱚᱛ ᱛᱮ ᱞᱟᱹᱭ ᱢᱮ, ᱪᱮᱫ ᱞᱮᱠᱟᱨᱮ ᱵᱩᱡᱩᱜᱼᱟ ᱡᱮ ᱱᱩᱭ ᱫᱚ ᱢᱮᱞᱮᱨᱤᱭᱟ ᱧᱟᱢ ᱟᱠᱟᱫᱮᱭᱟ ᱢᱮᱱᱛᱮ? ᱟᱪᱪᱷᱟ, ᱢᱮᱞᱮᱨᱤᱭᱟ ᱫᱚ ᱥᱤᱠᱲᱤᱡ ᱜᱮᱨ ᱠᱷᱚᱱᱟᱜ ᱦᱩᱭᱩᱜᱼᱟ᱾ ᱱᱚᱣᱟ ᱫᱚ ᱱᱤᱛᱚᱜ ᱫᱚ ᱡᱷᱚᱛᱚ ᱜᱮᱵᱚᱱ ᱵᱟᱲᱟᱭ ᱧᱟᱢ ᱜᱚᱫ ᱠᱟᱫᱟ᱾ ᱱᱚᱣᱟ ᱢᱮᱞᱮᱨᱤᱭᱟ ᱨᱮᱱᱟᱜ ᱯᱳᱭᱞᱳ ᱞᱚᱠᱠᱷᱚᱱ ᱜᱮ ᱦᱩᱭᱩᱜ ᱠᱟᱱᱟ ᱠᱤᱱᱛᱩ ᱨᱩᱣᱟᱹ᱾ ᱟᱫᱚ ᱱᱚᱣᱟ ᱨᱩᱣᱟᱹ ᱨᱮᱭᱟᱜ ᱠᱤᱪᱷᱩ ᱫᱷᱚᱨᱚᱱ ᱦᱮᱱᱟᱜᱼᱟ᱾ ᱫᱷᱚᱨᱚᱱ ᱫᱚ ᱪᱮᱫ ᱞᱮᱠᱟ? ᱡᱮ ᱡᱚᱠᱷᱚᱱ ᱨᱩᱣᱟᱹ ᱦᱤᱡᱩᱜ ᱛᱟᱭᱟ, ᱵᱟᱹᱭ ᱵᱟᱹᱭᱛᱮ ᱨᱩᱣᱟᱹ ᱫᱚ ᱵᱟᱹᱲᱛᱤ ᱤᱫᱤᱜᱼᱟ ᱮᱵᱚᱝ ᱨᱟᱵᱟᱝ ᱮᱭᱟ᱾ ᱨᱟᱵᱟᱝ ᱨᱟᱵᱟᱝ ᱛᱮ ᱛᱷᱟᱨ ᱛᱷᱟᱨᱟᱣ ᱫᱷᱟᱹᱨᱤᱡ ᱨᱟᱵᱟᱝ ᱮᱭᱟ᱾ ᱦᱮᱸ, ᱛᱷᱟᱨ ᱛᱷᱟᱨᱟᱣ ᱜᱚᱫᱟᱭ, ᱩᱱᱟᱹᱜ ᱫᱷᱟᱹᱨᱤᱡ ᱦᱩᱭᱩᱜᱼᱟ᱾ ᱟᱪᱪᱷᱟ᱾ ᱛᱟᱨᱯᱚᱨᱮ ᱱᱚᱣᱟ ᱫᱚ ᱵᱮᱥ ᱠᱤᱪᱷᱩ ᱠᱷᱚᱱ ᱛᱟᱦᱮᱱᱟ, ᱚᱱᱛᱚᱛᱚ 1 ᱜᱷᱚᱱᱴᱟ, 1.5 ᱜᱷᱚᱱᱴᱟ ᱱᱚᱝᱠᱟ ᱦᱚᱸ ᱛᱟᱦᱮᱱᱟ᱾ ᱛᱟᱨᱯᱚᱨᱮ ᱵᱟᱹᱭ ᱵᱟᱹᱭ ᱛᱮ ᱡᱚᱠᱷᱚᱱ ᱟᱹᱡᱟᱹᱲᱤᱭᱟᱭᱟ, ᱨᱩᱣᱟᱹ ᱡᱚᱠᱷᱚᱱ ᱟᱹᱡᱟᱹᱲᱤᱭᱟᱭᱟ, ᱩᱱ ᱫᱚ ᱩᱫᱽᱜᱟᱹᱨᱚᱜᱼᱟᱭ᱾ ᱦᱮᱸ, ᱩᱫᱽᱜᱟᱹᱨᱚᱜᱼᱟᱭ, ᱦᱚᱲᱢᱚ ᱠᱚᱦᱚᱸ ᱞᱟᱸᱜᱟᱭ ᱵᱩᱡᱷᱟᱹᱣᱟ᱾ ᱦᱚᱸᱜᱼᱚ ᱱᱚᱝᱠᱟᱱ ᱞᱚᱠᱠᱷᱚᱱ ᱡᱟᱦᱟᱸ ᱨᱩᱣᱟᱹ ᱨᱮ ᱛᱟᱦᱮᱱᱟ, ᱛᱚ ᱩᱱᱠᱷᱟᱱ ᱜᱮ ᱟᱵᱚᱣᱟᱜ ᱦᱚᱸ ᱥᱚᱱᱫᱮᱦᱚ ᱛᱟᱦᱮᱱᱟ ᱡᱮ ᱢᱮᱞᱮᱨᱤᱭᱟ ᱱᱚᱝᱠᱟ ᱦᱩᱭ ᱫᱟᱲᱮᱭᱟᱜᱼᱟ᱾ ᱟᱪᱪᱷᱟ, ᱢᱮᱞᱮᱨᱤᱭᱟ ᱦᱚᱸ ᱥᱤᱠᱲᱤᱡ ᱜᱮᱨ ᱦᱚᱛᱮ ᱛᱮ ᱦᱩᱭᱩᱜᱼᱟ, ᱟᱨ ᱡᱟᱦᱟᱸ ᱰᱮᱝᱜᱩ, ᱰᱮᱝᱜᱩ ᱦᱚᱸ ᱥᱤᱠᱲᱤᱡ ᱜᱮᱨ ᱛᱮᱜᱮ ᱦᱩᱭᱩᱜᱼᱟ᱾ ᱰᱮᱝᱜᱩ ᱦᱚᱸ ᱥᱤᱠᱲᱤᱡ ᱜᱮᱨ ᱛᱮᱜᱮ ᱦᱩᱭᱩᱜᱼᱟ, ᱛᱚᱵᱮ ᱥᱩᱫᱷᱩ ᱥᱤᱠᱲᱤᱡ ᱨᱮᱱ ᱦᱚᱸ ᱵᱤᱵᱷᱤᱱᱱᱚ ᱨᱚᱠᱚᱢ ᱦᱮᱱᱟᱜ ᱠᱚᱣᱟ᱾ ᱟᱫᱚ ᱚᱱᱠᱟ ᱵᱤᱵᱷᱤᱱᱱᱚ ᱨᱚᱠᱚᱢᱟᱜ ᱥᱤᱠᱲᱤᱡ ᱛᱮ ᱜᱮᱨ ᱞᱮᱢ ᱠᱷᱟᱱᱮ ᱥᱤᱠᱲᱤᱡ ᱜᱮᱨ ᱠᱷᱚᱱᱟᱜ ᱦᱚᱸ ᱢᱮᱞᱮᱨᱤᱭᱟ ᱦᱩᱭᱩᱜᱼᱟ, ᱥᱤᱠᱲᱤᱡ ᱜᱮᱨ ᱠᱷᱚᱱᱟᱜ ᱦᱚᱸ ᱰᱮᱝᱜᱩ ᱦᱩᱭᱩᱜᱼᱟ᱾ ᱟᱨ ᱪᱮᱫ ᱞᱮᱠᱟᱱ ᱥᱤᱠᱲᱤᱡ ᱮ ᱜᱮᱨᱮᱫ ᱢᱮᱭᱟ, ᱚᱱᱟ ᱪᱮᱛᱟᱱ ᱨᱮ ᱱᱚᱣᱟ ᱨᱳᱜᱽ ᱫᱚᱭ ᱱᱤᱨᱵᱷᱚᱨ ᱟᱪᱪᱷᱟ, ᱫᱟ᱾ ᱟᱫᱚ ᱱᱚᱜᱼᱚᱭ ᱢᱮᱞᱮᱨᱤᱭᱟ ᱨᱮᱫᱚᱢ ᱞᱟᱹᱭ ᱠᱮᱫᱼᱟ ᱡᱮ ᱱᱚᱝᱠᱟ ᱦᱚᱲᱢᱚ ᱛᱷᱟᱨ ᱛᱷᱟᱨᱟᱜ ᱛᱮ, ᱨᱩᱣᱟᱹ ᱵᱟᱹᱲᱛᱤᱜ ᱛᱮ ᱩᱫᱽᱜᱟᱹᱨ ᱠᱟᱛᱮ ᱨᱩᱣᱟᱹ ᱪᱷᱟᱲᱟᱣ ᱮᱭᱟ᱾ ᱟᱫᱚ ᱰᱮᱝᱜᱩ ᱨᱮᱫᱚ ᱪᱮᱫ ᱪᱮᱫ ᱱᱚᱝᱠᱟᱱᱟᱜ ᱧᱮᱞ ᱧᱟᱢᱚᱜᱼᱟ? ᱰᱮᱝᱜᱩ ᱨᱮᱦᱚᱸ ᱯᱳᱭᱞᱳ ᱞᱚᱠᱠᱷᱚᱱ ᱫᱚ ᱨᱩᱣᱟᱹ ᱜᱮ, ᱮᱵᱚᱝ ᱱᱚᱣᱟ ᱨᱩᱣᱟᱹ ᱫᱚ ᱟᱹᱰᱤ ᱡᱟᱹᱥᱛᱤ ᱦᱩᱭᱩᱜᱼᱟ᱾ ᱱᱚᱰᱮ ᱦᱚᱸ ᱨᱟᱵᱟᱝ, ᱱᱚᱣᱟ ᱠᱚᱫᱚ ᱩᱱᱟᱹᱜ ᱢᱟᱱᱮ ᱛᱷᱟᱨ ᱛᱷᱟᱨᱟᱣ ᱟᱛᱮᱫ ᱫᱚ ᱦᱚᱭᱛᱳ ᱢᱮᱞᱮᱨᱤᱭᱟ ᱞᱮᱠᱟ ᱫᱚ ᱵᱟᱝ ᱦᱩᱭᱩᱜᱼᱟ, ᱠᱤᱱᱛᱩ ᱨᱟᱵᱟᱝ ᱫᱚ ᱨᱟᱵᱟᱝ ᱜᱮᱭᱟ ᱮᱵᱚᱝ ᱵᱚᱦᱚᱜ ᱦᱟᱹᱥᱩ ᱟᱹᱰᱤ ᱦᱩᱭᱩᱜᱼᱟ᱾ ᱟᱪᱪᱷᱟ᱾ ᱵᱚᱦᱚᱜ ᱦᱟᱹᱥᱩ ᱟᱹᱰᱤ ᱵᱮᱥᱤ ᱛᱟᱦᱮᱱᱟ ᱰᱮᱝᱜᱩ ᱨᱮᱫᱚ᱾ ᱟᱨ ᱦᱚᱭᱛᱳ ᱢᱤᱫ ᱫᱤᱱ ᱵᱟᱨᱥᱤᱧ ᱨᱩᱣᱟᱹ ᱯᱚᱨᱮ ᱱᱚᱝᱠᱟ ᱦᱚᱸ ᱧᱮᱞ ᱫᱟᱲᱮᱭᱟᱜᱼᱟ ᱡᱮ ᱦᱚᱲᱢᱚ ᱦᱟᱨᱛᱟ ᱠᱚᱨᱮ ᱢᱟᱭᱟᱢ ᱡᱚᱨᱚ ᱟᱠᱟᱱ ᱞᱮᱠᱟ ᱯᱷᱚᱴᱟ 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 ᱨᱮᱥ ᱞᱮᱠᱟ ᱦᱩᱭᱩᱜᱼᱟ᱾ ᱦᱮᱸ, ᱟᱫᱚ ᱦᱚᱸᱜᱼᱚ ᱱᱟ ᱠᱚᱫᱚ ᱵᱟᱹᱲᱤᱡ ᱞᱚᱠᱠᱷᱚᱱ ᱟᱨᱠᱤ᱾ ᱱᱚᱝᱠᱟ ᱚᱵᱚᱥᱛᱷᱟ ᱦᱩᱭ ᱞᱮᱱᱠᱷᱟᱱ ᱡᱟᱦᱟᱸᱭᱟᱜ ᱨᱩᱜᱤ ᱨᱩᱣᱟᱹ ᱨᱩᱣᱟᱹ ᱛᱮ ᱟᱨᱠᱤ, ᱛᱟᱦᱚᱞᱮ ᱠᱷᱟᱱ ᱫᱚ ᱥᱮ ᱰᱟᱠᱛᱟᱨ ᱴᱷᱮᱱ ᱯᱳᱭᱞᱳ ᱧᱮᱞ ᱦᱚᱪᱚ ᱠᱟᱛᱮ ᱜᱮ ᱦᱚᱥᱯᱤᱴᱟᱞ ᱨᱮ ᱵᱷᱚᱨᱛᱤ ᱠᱟᱛᱮ ᱯᱚᱨᱤᱠᱠᱷᱟ ᱠᱚᱦᱚᱸ ᱫᱚᱨᱠᱟᱨ ᱦᱮᱱᱟᱜᱼᱟ᱾ ᱟᱨ ᱰᱮᱝᱜᱩ ᱨᱮᱫᱚ ᱛᱤ ᱡᱟᱸᱜᱟ ᱨᱮᱱᱟᱜ ᱡᱟᱦᱟᱸ ᱠᱚ ᱡᱚᱭᱮᱱᱴ ᱠᱚ, ᱜᱚᱱᱴᱷᱮ ᱠᱚ, ᱱᱚᱣᱟ ᱠᱚᱨᱮ ᱦᱟᱹᱥᱩ? ᱚᱱᱟ ᱠᱚᱦᱚᱸ ᱦᱟᱹᱥᱩ ᱦᱩᱭ ᱫᱟᱲᱮᱭᱟᱜᱼᱟ᱾ ᱦᱮᱸ, ᱟᱪᱪᱷᱟ, ᱡᱮᱦᱮᱛᱩ ᱵᱮᱥᱤ ᱨᱩᱣᱟᱹ ᱵᱮᱥᱤ ᱟᱹᱰᱤ ᱵᱮᱥᱤ ᱦᱩᱭᱩᱜᱼᱟ, ᱦᱮᱸ, ᱩᱱᱫᱚ ᱜᱚᱱᱴᱷᱮᱲ ᱠᱚᱦᱚᱸ, ᱡᱚᱭᱮᱱᱴ ᱠᱚᱦᱚᱸ ᱦᱩᱭ ᱫᱟᱲᱮᱭᱟᱜᱼᱟ ᱦᱟᱹᱥᱩ᱾ ᱟᱪᱪᱷᱟ, ᱱᱚᱣᱟ ᱦᱟᱹᱥᱩ ᱫᱚ ᱢᱮᱞᱮᱨᱤᱭᱟ ᱨᱮᱫᱚ ᱵᱟᱝ ᱧᱮᱞᱚᱜᱚᱜᱼᱟ? ᱢᱮᱞᱮᱨᱤᱭᱟ ᱨᱮᱫᱚ ᱚᱱᱠᱟ ᱫᱚ ᱡᱚᱭᱮᱱᱴ ᱦᱟᱹᱥᱩ ᱫᱚ ᱵᱟᱝ ᱧᱮᱞᱚᱜᱚᱜᱼᱟ ᱟᱨᱠᱤ᱾ ᱟᱪᱪᱷᱟ, ᱟᱨ ᱢᱤᱫᱴᱮᱱ ᱡᱟᱦᱟᱸ ᱟᱸᱡᱚᱢᱚᱜᱼᱟ ᱡᱮ ᱪᱤᱠᱚᱱ ᱜᱩᱱᱤᱭᱟ, ᱱᱤᱭᱟᱹ ᱦᱚᱸ ᱥᱤᱠᱲᱤᱡ ᱫᱟᱨᱟᱭ ᱛᱮᱜᱮ ᱪᱷᱟᱨᱟᱜᱼᱟ᱾ ᱟᱫᱚ ᱱᱚᱜᱼᱚ ᱱᱟ ᱪᱤᱠᱚᱱ ᱜᱩᱱᱤᱭᱟ ᱨᱮᱫᱚ ᱟᱨᱚ ᱪᱮᱫ ᱠᱚ ᱧᱮᱞ ᱧᱟᱢᱚᱜᱚᱜᱼᱟ? ᱪᱤᱠᱚᱱ ᱜᱩᱱᱤᱭᱟ, ᱚᱱᱟ ᱦᱚᱸ ᱢᱟᱱᱮ ᱨᱩᱣᱟᱹ ᱜᱮ ᱯᱳᱭᱞᱳ ᱞᱚᱠᱠᱷᱚᱱ ᱫᱚ᱾ ᱟᱨ ᱚᱱᱟ ᱥᱟᱞᱟᱜ ᱛᱮ ᱡᱚᱢ ᱧᱩ ᱠᱚᱨᱮᱱᱟᱜ ᱦᱚᱸ ᱠᱟᱹᱡ ᱚᱨᱩᱪᱤ ᱫᱚ ᱦᱩᱭᱩᱜ ᱜᱮᱭᱟ᱾ ᱩᱞᱟᱹ ᱩᱞᱟᱹ ᱦᱚᱸ ᱥᱟᱱᱟ᱾ ᱠᱤᱱᱛᱩ ᱨᱩᱣᱟᱹ ᱜᱮ ᱯᱳᱭᱞᱳ ᱞᱚᱠᱠᱷᱚᱱ, ᱟᱨ ᱵᱟᱹᱠᱤ ᱫᱚ ᱚᱱᱟ ᱯᱚᱨᱤᱠᱠᱷᱟ ᱠᱟᱛᱮᱫ ᱜᱮ ᱵᱟᱲᱟᱭᱚᱜᱼᱟ ᱡᱮ ᱱᱚᱣᱟ ᱫᱚ ᱪᱤᱠᱩᱱᱜᱩᱱᱤᱭᱟ ᱨᱩᱣᱟᱹ ᱥᱮ ᱟᱨᱦᱚᱸ ᱮᱴᱟᱜ᱾ ᱟᱫᱚ ᱱᱚᱣᱟ ᱫᱚ ᱰᱮᱝᱜᱩ ᱢᱮᱞᱮᱨᱤᱭᱟ ᱠᱷᱚᱱ ᱫᱚ ᱠᱤᱱᱛᱩ ᱠᱚᱢ ᱵᱚᱛᱚᱨᱟᱱᱟ᱾ ᱟᱪᱪᱷᱟ, ᱱᱚᱜᱼᱚᱭ ᱡᱟᱦᱟᱸ ᱯᱮᱱᱮ ᱨᱳᱜᱽ ᱟᱡᱟᱨ ᱠᱚ, ᱱᱤᱭᱟᱹ ᱠᱚᱫᱚ ᱪᱮᱫ ᱞᱮᱠᱟ ᱢᱟᱭᱟᱢ ᱯᱚᱨᱤᱠᱠᱷᱟ ᱛᱟᱞᱟᱛᱮ ᱵᱟᱰᱟᱭᱚᱜᱼᱟ? ᱢᱟᱭᱟᱢ ᱯᱚᱨᱤᱠᱠᱷᱟ ᱛᱮᱜᱮ ᱵᱟᱲᱟᱭᱚᱜᱼᱟ ᱱᱚᱣᱟ ᱫᱚ᱾ ᱟᱪᱪᱷᱟ, ᱱᱚᱣᱟ ᱯᱮᱱᱮ ᱟᱡᱟᱨ ᱜᱮ ᱵᱮᱥᱚᱜᱼᱟ ᱯᱩᱨᱟᱹᱯᱩᱨᱤ? ᱟᱫᱚ ᱡᱚᱛᱷᱟᱛ ᱡᱩᱫᱤ ᱰᱟᱭᱟᱜᱱᱳᱥᱤᱥ ᱜᱟᱱᱚᱜᱼᱟ, ᱨᱳᱜᱽ ᱨᱮᱭᱟᱜ ᱰᱟᱭᱟᱜᱱᱳᱥᱤᱥ ᱜᱟᱱ ᱞᱮᱱᱠᱷᱟᱱ ᱛᱚ ᱚᱱᱠᱟ ᱦᱤᱥᱟᱹᱵ ᱛᱮ ᱨᱟᱱ ᱫᱚ ᱦᱮᱱᱟᱜᱼᱟ᱾ ᱦᱮᱸ, ᱢᱮᱞᱮᱨᱤᱭᱟ ᱨᱮᱱᱟᱜ ᱛᱚᱵᱚᱱ ᱵᱟᱲᱟᱭ ᱜᱮᱭᱟ, ᱠᱞᱳᱨᱳᱠᱩᱭᱤᱱ ᱠᱷᱚᱱᱟᱜ, ᱠᱞᱳᱨᱳᱠᱩᱭᱤᱱ ᱧᱩᱛᱩᱢ ᱫᱚ ᱡᱚᱛᱚ ᱜᱮ ᱡᱟᱹᱱᱤᱡ ᱵᱚᱱ ᱟᱸᱡᱚᱢ ᱜᱚᱫ ᱠᱟᱫᱟ᱾ ᱦᱮᱸ, ᱠᱞᱳᱨᱳᱠᱩᱭᱤᱱ ᱮᱵᱚᱝ ᱟᱨᱦᱚᱸ ᱚᱱᱠᱟᱱ ᱵᱷᱟᱜᱮ ᱵᱷᱟᱜᱮ ᱨᱟᱱ ᱦᱮᱱᱟᱜᱼᱟ, ᱡᱟᱦᱟᱸ ᱫᱚ ᱥᱚᱢᱚᱭ ᱨᱮ, ᱡᱚᱛᱷᱟᱛ ᱥᱚᱢᱚᱭ ᱨᱮ ᱡᱩᱫᱤ ᱡᱚᱢ ᱦᱚᱪᱚ ᱜᱟᱱᱚᱜᱼᱟ ᱨᱩᱜᱤ, ᱮᱸᱰᱮᱠᱷᱟᱱ ᱯᱩᱨᱟᱹᱯᱩᱨᱤ ᱜᱮ ᱵᱮᱥ ᱩᱛᱟᱹᱨᱚᱜᱼᱟ᱾ ᱟᱪᱪᱷᱟ, ᱱᱚᱜᱼᱚ ᱱᱚᱣᱟ ᱥᱤᱠᱲᱤᱡ ᱜᱮᱨ ᱦᱚᱛᱮᱛᱮ ᱡᱟᱦᱟᱸ ᱟᱡᱟᱨ ᱠᱚ ᱦᱩᱭᱩᱜ ᱠᱟᱱ ᱫᱚ, ᱱᱤᱭᱟᱹ ᱠᱚᱛᱮ ᱜᱚᱜᱚᱡᱼᱟ? ᱟᱫᱚ ᱱᱚᱣᱟ ᱫᱚ ᱡᱩᱫᱤ ᱴᱷᱤᱠ ᱥᱚᱢᱚᱭ ᱨᱮ ᱴᱷᱤᱠ ᱪᱤᱠᱤᱛᱥᱟ ᱡᱩᱫᱤ ᱵᱟᱭ ᱧᱟᱢᱟ, ᱮᱸᱰᱮᱠᱷᱟᱱ ᱫᱚ ᱠᱤᱱᱛᱩ ᱵᱟᱹᱲᱤᱡ ᱥᱮᱫ ᱜᱮ ᱪᱟᱞᱟᱣ ᱤᱫᱤᱜᱼᱟ᱾ ᱟᱪᱪᱷᱟ᱾ ᱟᱫᱚ ᱚᱱᱟ ᱦᱚᱛᱮᱡ ᱛᱮ ᱨᱳᱜᱽ ᱱᱤᱨᱱᱚᱭ ᱥᱟᱶ ᱥᱟᱶ ᱛᱮᱜᱮ ᱡᱚᱛᱷᱟᱛ ᱪᱤᱠᱤᱛᱥᱟ ᱮᱦᱚᱵᱚᱜᱼᱟ᱾ ᱫᱚᱨᱠᱟᱨ ᱨᱮᱫᱚ ᱦᱚᱥᱯᱤᱴᱟᱞ ᱨᱮᱦᱚᱸ ᱵᱷᱚᱨᱛᱤ ᱦᱩᱭᱩᱜᱼᱟ, ᱵᱤᱥᱮᱥ ᱠᱟᱛᱮ ᱰᱮᱝᱜᱩ ᱨᱮᱫᱚ᱾ ᱰᱮᱝᱜᱩ ᱨᱮᱫᱚ ᱠᱤᱱᱛᱩ ᱡᱟᱦᱟᱸ ᱡᱩᱫᱤ ᱚᱱᱟ ᱢᱟᱭᱟᱢ ᱠᱚ ᱧᱮᱞᱚᱜᱚᱜᱼᱟ ᱛᱤ ᱡᱟᱸᱜᱟ ᱦᱚᱲᱢᱚ ᱠᱚᱨᱮ, ᱚᱱᱟ ᱫᱚ ᱠᱤᱱᱛᱩ ᱠᱷᱩᱵ ᱠᱷᱟᱨᱟᱯ ᱞᱚᱠᱠᱷᱚᱱ᱾ ᱯᱞᱮᱴᱞᱮᱴ ᱠᱚᱦᱚᱸ ᱟᱹᱰᱤ ᱞᱚᱜᱚᱱ ᱠᱚᱢ ᱜᱚᱫᱚᱜᱼᱟ, ᱡᱟᱦᱟᱸ ᱠᱚᱨᱮ ᱫᱚ ᱢᱟᱭᱟᱢ ᱡᱚᱢᱟᱴ ᱵᱟᱸᱫᱷᱟᱣ ᱦᱚᱸ ᱢᱩᱥᱠᱤᱞ ᱦᱩᱭᱩᱜᱼᱟ᱾ ᱛᱚ ᱡᱟᱨ ᱯᱷᱚᱞᱮ ᱱᱚᱣᱟ ᱫᱚ ᱵᱟᱹᱲᱤᱡ ᱞᱚᱠᱠᱷᱚᱱ, ᱮᱵᱚᱝ ᱩᱱ ᱫᱚ ᱦᱚᱥᱯᱤᱴᱟᱞ ᱨᱮ ᱵᱷᱚᱨᱛᱤ ᱠᱟᱛᱮᱫ ᱜᱮ ᱪᱤᱠᱤᱛᱥᱟ ᱫᱚ ᱡᱚᱛᱷᱟᱛ ᱦᱩᱭᱩᱜᱼᱟ᱾ ᱟᱪᱪᱷᱟ, ᱱᱚᱜᱼᱚᱭ ᱡᱟᱦᱟᱸ ᱟᱡᱟᱨ ᱠᱚᱢ ᱞᱟᱹᱭ ᱠᱮᱫᱟ, ᱱᱤᱭᱟᱹ ᱟᱡᱟᱨ ᱞᱟᱹᱜᱤᱫ ᱛᱮ ᱡᱟᱦᱟᱸᱭ ᱥᱤᱠᱲᱤᱡ ᱜᱮᱨ ᱦᱚᱛᱮᱡ ᱛᱮ ᱦᱩᱭᱩᱜ ᱠᱟᱱ, ᱱᱩᱠᱩ ᱥᱤᱠᱲᱤᱡ ᱠᱚᱫᱚ ᱥᱤᱧ ᱵᱮᱲᱟ ᱠᱚ ᱜᱮᱜᱮᱨᱟ ᱥᱮ ᱧᱤᱫᱟᱹ ᱵᱮᱲᱟ? ᱰᱮᱝᱜᱩ ᱨᱮᱱ ᱥᱤᱠᱲᱤᱡ ᱫᱚ ᱥᱤᱧ ᱵᱮᱲᱟ ᱠᱚ ᱜᱮᱜᱮᱨᱟ, ᱠᱤᱱᱛᱩ ᱢᱮᱞᱮᱨᱤᱭᱟ ᱫᱚ ᱟᱹᱭᱩᱵ ᱵᱮᱲᱟ ᱦᱚᱸᱠᱚ ᱜᱮᱜᱮᱨᱟ, ᱥᱤᱧ ᱵᱮᱲᱟ ᱦᱚᱸᱠᱚ ᱜᱮᱜᱮᱨ ᱫᱟᱲᱮᱭᱟᱜᱼᱟ᱾ ᱟᱪᱪᱷᱟ, ᱠᱤᱱᱛᱩ ᱟᱹᱭᱩᱵ ᱵᱮᱲᱟ ᱜᱮ ᱵᱮᱥᱤᱨ ᱵᱷᱟᱜᱽ ᱠᱚ ᱜᱮᱜᱮᱨᱟ᱾ ᱟᱨ ᱱᱩᱠᱩ ᱡᱟᱦᱟᱸᱭ ᱱᱚᱝᱠᱟᱱ ᱥᱤᱠᱲᱤᱡ ᱠᱚ, ᱢᱚᱱᱮ ᱠᱟᱜ ᱢᱮ ᱢᱤᱫ ᱦᱚᱲ ᱱᱚᱣᱟ ᱟᱡᱟᱨ ᱧᱟᱢ ᱟᱠᱟᱫᱮᱭᱟ, ᱩᱱᱤ ᱥᱤᱠᱲᱤᱡ ᱡᱩᱫᱤ ᱩᱱᱤ ᱟᱡᱟᱨ ᱨᱮ ᱯᱟᱲᱟᱣ ᱟᱠᱟᱱ ᱦᱚᱲᱮ ᱜᱮᱨ ᱠᱮᱫᱮᱭᱟ ᱟᱨ ᱮᱴᱟᱜ ᱦᱚᱲᱮ ᱟᱨ ᱢᱤᱫ ᱦᱚᱲᱮ ᱜᱮᱨ ᱠᱮᱫᱮᱭᱟ, ᱮᱱᱠᱷᱟᱱ ᱩᱱᱤ ᱴᱷᱮᱱ ᱦᱚᱸᱛᱚ ᱱᱚᱣᱟ ᱪᱷᱟᱨᱟᱣ ᱨᱮᱱᱟᱜ ᱪᱟᱱᱥ ᱢᱮᱱᱟᱜᱼᱟ᱾ ᱚᱱᱠᱟ ᱠᱟᱛᱮ ᱜᱮᱛᱚ ᱪᱷᱩᱲᱭᱟᱹᱜᱼᱟ᱾ ᱟᱪᱪᱷᱟ᱾ ᱚᱱᱠᱟ ᱠᱟᱛᱮ ᱜᱮ ᱪᱷᱩᱲᱭᱟᱹᱜᱼᱟ᱾ ᱢᱤᱫᱴᱟᱝ ᱮᱯᱷᱮᱠᱴᱮᱰ ᱨᱩᱜᱤ, ᱩᱱᱤ ᱡᱩᱫᱤ ᱥᱤᱠᱲᱤᱡ ᱮ ᱜᱮᱨᱮᱭᱟ, ᱩᱱᱤ ᱥᱤᱠᱲᱤᱡ ᱡᱩᱫᱤ ᱟᱨ ᱢᱤᱫ ᱦᱚᱲ ᱥᱩᱥᱛᱷᱚ ᱦᱚᱲᱮ ᱜᱮᱨᱮᱭᱟ, ᱮᱸᱰᱮᱠᱷᱟᱱ ᱩᱱᱤ ᱦᱚᱸ ᱩᱱ ᱫᱚ ᱢᱮᱞᱮᱨᱤᱭᱟ ᱧᱟᱢᱮᱭᱟ᱾ ᱟᱫᱚ ᱱᱚᱜᱼᱚ ᱱᱚᱣᱟ ᱨᱳᱜᱽ ᱠᱚ ᱴᱮᱠᱟᱣ ᱞᱟᱹᱜᱤᱫ ᱛᱮ ᱡᱟᱦᱟᱱᱟᱜ ᱵᱷᱮᱠᱥᱤᱱ ᱨᱮᱱᱟᱜ ᱵᱮᱵᱚᱥᱛᱷᱟ ᱫᱚ ᱵᱟᱹᱱᱩᱜᱼᱟ? ᱱᱩᱠᱩᱣᱟᱜ ᱫᱚ ᱵᱷᱮᱠᱥᱤᱱ ᱫᱚ ᱵᱟᱹᱪᱩᱜᱼᱟ, ᱠᱤᱱᱛᱩ ᱦᱮᱸ, ᱟᱢ ᱫᱚ ᱞᱟᱦᱟ ᱠᱷᱚᱱᱟᱜ ᱠᱤᱪᱷᱩ ᱠᱤᱪᱷᱩ ᱥᱟᱵᱫᱷᱟᱱᱚᱛᱟ ᱥᱮ ᱱᱤᱭᱚᱢ ᱠᱚ ᱢᱟᱱᱟᱣ ᱤᱫᱤ ᱦᱩᱭᱩᱜ ᱛᱟᱢᱟ᱾ ᱡᱮᱢᱚᱱ ᱢᱮᱞᱮᱨᱤᱭᱟ ᱠᱷᱮᱛᱨᱮᱢ ᱞᱟᱹᱭᱟ, ᱰᱮᱝᱜᱩ ᱠᱷᱮᱛᱨᱮᱢ ᱞᱟᱹᱭᱟ, ᱡᱮᱦᱮᱛᱩ ᱥᱤᱠᱲᱤᱡ ᱜᱮᱨ ᱠᱷᱚᱱᱟᱜ ᱜᱮ ᱦᱩᱭᱩᱜ ᱠᱟᱱᱟ, ᱠᱟᱡᱮ ᱥᱤᱠᱲᱤᱡ ᱡᱟᱛᱮ ᱟᱞᱚᱭ ᱜᱮᱨ ᱢᱮᱢᱟ, ᱚᱱᱟ ᱟᱢ ᱫᱚ ᱥᱟᱵᱫᱷᱟᱱᱚᱛᱟ ᱦᱟᱛᱟᱣ ᱦᱩᱭᱩᱜ ᱛᱟᱢᱟ᱾ ᱟᱪᱪᱷᱟ᱾ ᱡᱮᱢᱚᱱ ᱜᱤᱛᱤᱡ ᱥᱚᱢᱚᱭ ᱢᱚᱥᱟᱨᱤ ᱠᱷᱟᱴᱟᱣ ᱦᱩᱭᱩᱜ ᱛᱟᱢᱟ᱾ ᱦᱮᱸ, ᱥᱮ ᱥᱤᱠᱲᱤᱡ ᱡᱟᱦᱟᱸ ᱛᱮᱠᱚ ᱯᱟᱨᱪᱟᱜᱼᱟ, ᱚᱱᱠᱟᱱ ᱯᱟᱨᱪᱟᱣ ᱡᱟᱭᱜᱟ ᱡᱟᱛᱮ ᱟᱞᱚ ᱠᱚ ᱧᱟᱢ ᱢᱟ, ᱚᱱᱟ ᱦᱚᱸ ᱟᱵᱚ ᱫᱤᱥᱟᱹ ᱫᱚᱦᱚ ᱦᱩᱭᱩᱜ ᱛᱟᱵᱚᱱᱟ᱾ ᱦᱮᱸ, ᱱᱚᱜᱼᱚ ᱱᱚᱝᱠᱟ ᱠᱟᱛᱮ ᱚᱱᱟ ᱠᱚᱫᱚ ᱴᱮᱠᱟᱣ ᱫᱟᱨᱟᱢ ᱜᱟᱱᱚᱜᱼᱟ᱾ ᱟᱪᱪᱷᱟ, ᱯᱳᱭᱞᱳ ᱦᱟᱹᱴᱤᱧ ᱨᱮᱞᱟᱝ ᱜᱟᱞᱢᱟᱨᱟᱜ ᱠᱟᱱ ᱛᱟᱦᱮᱱᱟ ᱡᱮ ᱟᱨᱚ ᱮᱴᱟᱜ ᱟᱡᱟᱨ ᱠᱚ ᱵᱟᱵᱚᱫ ᱛᱮ, ᱫᱟᱜ ᱡᱟᱹᱯᱩᱫ ᱫᱤᱱ ᱨᱮ ᱡᱟᱦᱟᱸ ᱠᱚ ᱟᱡᱟᱨ ᱧᱟᱧᱟᱢ ᱫᱚ, ᱢᱮᱱᱢᱟ ᱡᱚᱱᱰᱤᱥ ᱨᱮᱱᱟᱜ ᱟᱡᱟᱨ, ᱞᱟᱡ ᱠᱚᱨᱮᱱᱟᱜ ᱟᱡᱟᱨ, ᱤᱱᱯᱷᱞᱩᱭᱮᱱᱡᱟ, ᱯᱷᱞᱩ, ᱱᱚᱜᱼᱚ ᱱᱚᱣᱟ ᱠᱚ ᱢᱩᱫᱽ ᱨᱮᱫᱚ ᱚᱠᱟ ᱚᱠᱟ ᱟᱡᱟᱨ ᱨᱮᱱᱟᱜ ᱫᱚ ᱵᱷᱮᱠᱥᱤᱱ ᱢᱮᱱᱟᱜ ᱟᱠᱟᱫᱟ? ᱵᱷᱮᱠᱥᱤᱱ ᱠᱚᱫᱚ ᱡᱮᱢᱚᱱ ᱤᱱᱯᱷᱞᱩᱭᱮᱱᱡᱟ ᱵᱷᱟᱭᱨᱟᱥ, ᱦᱮᱸ, ᱚᱱᱟ ᱤᱱᱯᱷᱞᱩᱭᱮᱱᱡᱟ ᱨᱳᱜᱽ, ᱡᱟᱦᱟᱸ ᱨᱩᱣᱟᱹ ᱦᱩᱭᱩᱜᱼᱟ, ᱚᱱᱟ ᱮᱜᱮᱱᱥᱴ ᱨᱮᱦᱚᱸ ᱵᱷᱮᱠᱥᱤᱱ ᱦᱮᱱᱟᱜᱼᱟ᱾ ᱦᱮᱸ, ᱚᱱᱟ ᱦᱚᱸ ᱦᱟᱛᱟᱣ ᱞᱮᱠᱷᱟᱱ ᱫᱚ ᱞᱟᱦᱟ ᱠᱷᱚᱱ ᱚᱵᱚᱥᱥᱳᱭ ᱦᱟᱛᱟᱣ ᱦᱩᱭᱩᱜᱼᱟ᱾ ᱦᱩᱭ ᱠᱟᱛᱮ ᱦᱟᱛᱟᱣ ᱞᱮᱠᱷᱟᱱ ᱫᱚ ᱦᱟᱸᱜ ᱵᱟᱝ ᱜᱟᱱᱚᱜᱼᱟ᱾ ᱞᱟᱦᱟ ᱨᱮᱜᱮ ᱡᱟᱦᱟᱸ ᱦᱚᱭᱛᱳ ᱤᱱᱯᱷᱞᱩᱭᱮᱱᱡᱟ ᱫᱚ ᱢᱤᱫ ᱦᱚᱲ ᱫᱚ ᱵᱟᱝ ᱦᱩᱭᱩᱜᱼᱟ, ᱟᱹᱰᱤ ᱦᱚᱲᱟᱜ ᱜᱮ ᱦᱩᱭᱩᱜᱼᱟ᱾ ᱢᱤᱫᱴᱟᱝ ᱮᱨᱤᱭᱟ ᱨᱮ ᱡᱩᱫᱤ ᱢᱟᱥ ᱥᱠᱮᱞ ᱛᱮ ᱡᱩᱫᱤ ᱤᱱᱯᱷᱞᱩᱭᱮᱱᱡᱟ ᱦᱩᱭᱩᱜᱼᱟ, ᱥᱮ ᱠᱷᱮᱛᱨᱮ ᱫᱚ ᱡᱟᱦᱟᱸᱭ ᱠᱚ ᱵᱟᱝ ᱦᱩᱭ ᱠᱟᱱᱟ, ᱩᱱᱠᱩ ᱴᱷᱮᱱ ᱠᱷᱚᱱ ᱫᱚ ᱤᱱᱯᱷᱞᱩᱭᱮᱱᱡᱟ ᱵᱷᱮᱠᱥᱤᱱ ᱦᱟᱛᱟᱣ ᱜᱟᱱᱚᱜᱼᱟ᱾ ᱴᱟᱭᱯᱷᱚᱭᱮᱰ ᱨᱮᱭᱟᱜ ᱦᱚᱸ, ᱚᱱᱟ ᱫᱚ ᱢᱚᱪᱟ ᱛᱮᱠᱚ ᱡᱚᱢᱟ ᱟᱨᱠᱤ, ᱳᱨᱟᱞ ᱵᱷᱮᱠᱥᱤᱱ ᱦᱮᱱᱟᱜᱼᱟ᱾ ᱛᱟᱨᱯᱚᱨᱮ ᱦᱮᱯᱟᱴᱟᱭᱴᱤᱥ, ᱡᱟᱦᱟᱸ ᱡᱚᱱᱰᱤᱥ ᱧᱮᱞᱚᱜᱚᱜᱼᱟ, ᱦᱳᱭ᱾ ᱚᱸᱰᱮ ᱚᱱᱟ ᱨᱮᱱᱟᱜ ᱦᱚᱸ ᱢᱤᱫᱴᱟᱝ ᱵᱷᱮᱠᱥᱤᱱ ᱦᱮᱱᱟᱜᱼᱟ᱾ ᱛᱟᱨᱯᱚᱨᱮ ᱱᱚᱣᱟ ᱮᱱᱛᱮ ᱞᱟᱝᱥ ᱠᱚᱨᱮ ᱡᱟᱦᱟᱸ ᱤᱱᱯᱷᱮᱠᱥᱚᱱ ᱦᱩᱭᱩᱜ ᱠᱟᱱᱟ ᱥᱮ ᱱᱤᱭᱩᱢᱳᱱᱤᱭᱟ ᱦᱩᱭᱩᱜ ᱠᱟᱱᱟ, ᱱᱚᱣᱟ ᱠᱚ ᱵᱤᱥᱮᱥ ᱠᱟᱛᱮ ᱵᱚᱭᱚᱥᱠᱚ ᱦᱚᱲ ᱫᱚ, ᱦᱟᱲᱟᱢ ᱦᱚᱲ ᱠᱚᱫᱚ ᱟᱨᱚ ᱵᱮᱥᱤ ᱠᱟᱛᱮ ᱵᱟᱲᱟᱵᱟᱲᱤ ᱦᱩᱭ ᱜᱚᱫᱚᱜ ᱛᱟᱠᱚᱣᱟ᱾ ᱩᱱᱠᱩ ᱠᱷᱮᱛᱨᱮ ᱫᱚ ᱞᱟᱦᱟ ᱠᱷᱚᱱᱟᱜ ᱡᱩᱫᱤ ᱚᱱᱟ ᱱᱤᱭᱩᱢᱳᱠᱚᱠᱟᱞ ᱵᱷᱮᱠᱥᱤᱱ ᱵᱚᱱ ᱮᱢ ᱫᱟᱲᱮᱭᱟᱠᱚᱣᱟ, ᱮᱸᱰᱮᱠᱷᱟᱱ ᱫᱚ ᱱᱚᱣᱟ ᱨᱳᱜᱽ ᱫᱚ ᱩᱱᱟᱹᱜ ᱵᱚᱛᱚᱨᱟᱱ ᱫᱚ ᱵᱟᱝ ᱦᱩᱭᱩᱜᱼᱟ᱾ ᱮᱱᱠᱷᱟᱱ ᱡᱟᱦᱟᱸᱭ ᱦᱟᱲᱟᱢ ᱦᱚᱲ ᱠᱚ ᱢᱮᱱᱟᱜ ᱠᱚᱣᱟ, ᱩᱱᱠᱩ ᱱᱟᱯᱟᱭ ᱫᱚᱦᱚ ᱠᱚ ᱞᱟᱹᱜᱤᱫ ᱛᱮ ᱱᱚᱜᱼᱚ ᱱᱟ ᱡᱟᱦᱟᱸ ᱯᱷᱞᱩ, ᱱᱚᱣᱟ ᱯᱷᱞᱩ ᱵᱷᱮᱠᱥᱤᱱ ᱮᱢ ᱫᱚ ᱩᱢᱮᱨ ᱟᱠᱟᱱ ᱦᱚᱲ ᱠᱚ ᱮᱢ ᱜᱟᱱᱚᱜᱼᱟ? ᱦᱮᱸ, ᱜᱟᱱᱚᱜᱼᱟ, ᱡᱷᱚᱛᱚ ᱦᱚᱲ ᱜᱮ ᱮᱢ ᱜᱟᱱᱚᱜᱼᱟ᱾ ᱩᱢᱮᱨ ᱟᱠᱟᱱ ᱦᱚᱲ ᱦᱚᱸ ᱮᱢ ᱜᱟᱱᱚᱜᱼᱟ, ᱜᱤᱫᱽᱨᱟᱹ ᱠᱚᱦᱚᱸ ᱮᱢ ᱜᱟᱱᱚᱜᱼᱟ᱾ ᱡᱚᱱᱰᱤᱥ ᱟᱨ ᱵᱟᱝ ᱦᱮᱯᱟᱴᱟᱭᱴᱤᱥ ᱨᱮᱱᱟᱜ ᱱᱚᱣᱟ ᱵᱷᱮᱠᱥᱤᱱ ᱫᱚ ᱜᱤᱫᱽᱨᱟᱹ ᱩᱢᱮᱨ ᱨᱮᱜᱮ ᱮᱢ ᱦᱩᱭᱩᱜᱼᱟ ᱥᱮ ᱛᱟᱭᱚᱢ ᱛᱮᱦᱚᱸ ᱜᱟᱱᱚᱜᱼᱟ? ᱱᱚᱣᱟ ᱫᱚ ᱡᱮᱠᱳᱱᱳ ᱥᱚᱢᱚᱭ ᱜᱮ ᱮᱢ ᱜᱟᱱᱚᱜᱼᱟ᱾ ᱟᱪᱪᱷᱟ, ᱮᱱᱠᱷᱟᱱ ᱱᱚᱜᱼᱚ ᱱᱚᱣᱟ ᱠᱚ ᱵᱷᱮᱠᱥᱤᱱ ᱦᱟᱛᱟᱣ ᱞᱮᱠᱷᱟᱱ ᱫᱚ ᱱᱤᱭᱟᱹ ᱱᱤᱭᱟᱹ ᱟᱡᱟᱨ ᱠᱚ ᱠᱷᱚᱱ ᱫᱚ ᱥᱟᱺᱜᱤᱧ ᱥᱟᱦᱟᱨᱮ ᱛᱟᱦᱮᱸ ᱜᱟᱱᱚᱜᱼᱟ᱾ ᱟᱪᱪᱷᱟ, ᱱᱤᱛᱚᱜ ᱱᱤᱭᱟᱹ ᱡᱚᱠᱷᱟᱱ ᱫᱟᱜ ᱡᱟᱹᱯᱩᱫ ᱫᱤᱱ ᱨᱮ ᱦᱚᱲᱢᱚ ᱦᱟᱨᱛᱟ ᱨᱮᱱᱟᱜ ᱟᱡᱟᱨ ᱠᱚᱦᱚᱸ ᱧᱮᱞᱚᱜᱚᱜᱼᱟ, ᱤᱱᱟᱹ ᱠᱚ ᱵᱟᱵᱚᱫ ᱡᱩᱫᱤ ᱱᱟᱥᱮᱱᱟᱜ ᱮᱢ ᱞᱟᱹᱭᱟ᱾ ᱦᱚᱲᱢᱚ ᱦᱟᱨᱛᱟ ᱨᱮᱫᱚ ᱤᱭᱩᱡᱩᱣᱟᱞᱤ ᱥᱟᱫᱷᱟᱨᱚᱱᱚᱛᱚ ᱡᱟ ᱧᱮᱞᱚᱜᱚᱜᱼᱟ ᱟᱨᱠᱤ, ᱚᱱᱟ ᱠᱚᱫᱚ ᱡᱮᱢᱚᱱ ᱱᱚᱜᱼᱚ ᱱᱚᱣᱟ ᱫᱟᱹᱛ ᱠᱚᱫᱚ ᱦᱚᱲᱢᱚ ᱦᱟᱨᱛᱟ ᱨᱮᱱᱟᱜ ᱜᱮ ᱨᱳᱜᱽ ᱠᱟᱱᱟ, ᱫᱟᱹᱛ ᱠᱚ, ᱦᱟᱡᱟ ᱠᱚ, ᱛᱟᱪᱷᱟᱲᱟ ᱠᱤᱪᱷᱩ ᱨᱮᱥ ᱠᱚ ᱧᱮᱞᱚᱜᱚᱜᱼᱟ᱾ ᱚᱱᱟ ᱦᱚᱲᱢᱚ ᱨᱮ, ᱮᱱᱛᱮ ᱦᱚᱲᱢᱚ ᱨᱮ ᱠᱤᱪᱷᱩ ᱨᱮᱥ ᱠᱚᱦᱚᱸ ᱧᱮᱞᱚᱜᱚᱜᱼᱟ, ᱠᱤᱝᱵᱟ ᱦᱚᱲᱢᱚ ᱦᱟᱨᱛᱟ ᱟᱹᱰᱤ ᱨᱚᱦᱚᱲ ᱨᱚᱦᱚᱲ ᱧᱮᱞᱚᱜᱚᱜᱼᱟ, ᱪᱤᱭᱟᱹᱜ ᱞᱮᱠᱟ ᱧᱮᱞᱚᱜᱚᱜᱼᱟ, ᱚᱱᱠᱟᱱ ᱟᱹᱰᱤ ᱨᱚᱠᱚᱢᱟᱜ ᱜᱮ ᱱᱚᱣᱟ ᱫᱩᱥᱤᱛᱚ ᱫᱟᱜ ᱠᱷᱚᱱᱟᱜ ᱱᱚᱝᱠᱟ ᱦᱩᱭ ᱫᱟᱲᱮᱭᱟᱜᱼᱟ᱾ ᱟᱫᱚ ᱱᱚᱜᱼᱚ ᱱᱚᱝᱠᱟ ᱡᱩᱫᱤ ᱧᱮᱞᱚᱜᱚᱜᱼᱟ, ᱩᱱᱫᱚ ᱥᱩᱱᱩᱢ ᱚᱡᱚᱜ ᱫᱚ ᱜᱟᱱᱚᱜᱼᱟ ᱥᱮ ᱵᱟᱝᱟ, ᱥᱮ ᱪᱮᱫ ᱞᱮᱠᱟᱛᱮ ᱡᱚᱛᱚᱱ ᱡᱚᱜᱟᱣ ᱦᱩᱭᱩᱜᱼᱟ? ᱵᱟᱝ, ᱥᱩᱱᱩᱢ ᱚᱡᱚᱜ ᱜᱟᱱᱚᱜᱼᱟ ᱥᱮ ᱵᱟᱝ, ᱚᱱᱟ ᱫᱚ ᱰᱟᱠᱛᱟᱨ ᱴᱷᱮᱱ ᱜᱮ ᱪᱟᱞᱟᱣ ᱞᱮᱱᱠᱷᱟᱱ ᱵᱩᱜᱤᱭᱟ, ᱛᱚᱵᱮ ᱥᱩᱱᱩᱢ ᱫᱚ ᱵᱟᱝ ᱚᱡᱚᱜ ᱜᱮ ᱵᱷᱟᱜᱮᱜᱼᱟ᱾ ᱥᱩᱱᱩᱢ ᱵᱟᱝ ᱚᱡᱚᱜ ᱞᱮᱠᱷᱟᱱ ᱜᱮ ᱱᱚᱣᱟ ᱠᱚᱫᱚ ᱡᱚᱛᱷᱟᱛ ᱨᱟᱱ ᱡᱩᱫᱤᱢ ᱵᱮᱵᱚᱦᱟᱨᱟ, ᱛᱟᱦᱚᱞᱮ ᱠᱷᱟᱱ ᱫᱚ ᱵᱮᱥ ᱠᱟᱛᱮᱫ ᱜᱮ ᱛᱟᱨᱯᱚᱨᱮ ᱟᱫᱚ ᱥᱩᱱᱩᱢᱮᱢ ᱚᱡᱚᱜ, ᱠᱨᱤᱢᱮᱢ ᱚᱡᱚᱜ, ᱚᱡᱚᱜ ᱢᱮᱥᱮ᱾ ᱟᱪᱪᱷᱟ, ᱱᱚᱣᱟ ᱠᱚ ᱞᱟᱹᱜᱤᱫ ᱛᱮᱫᱚ ᱰᱟᱠᱛᱟᱨ ᱴᱷᱮᱱ ᱪᱟᱞᱟᱣ ᱦᱩᱭᱩᱜᱼᱟ᱾ ᱰᱟᱠᱛᱟᱨ ᱴᱷᱮᱱ ᱜᱮ ᱯᱚᱨᱟᱢᱚᱨᱥᱚ ᱩᱱᱤᱭᱟᱜ ᱦᱟᱛᱟᱣ ᱦᱩᱭᱩᱜᱼᱟ᱾ ᱯᱚᱨᱟᱢᱚᱨᱥᱚ ᱜᱮ ᱦᱟᱛᱟᱣ ᱦᱩᱭᱩᱜᱼᱟ᱾ ᱡᱟᱦᱟᱸ ᱟᱡᱟᱨ ᱠᱚ ᱫᱟᱜ ᱡᱟᱹᱯᱩᱫ ᱫᱤᱱ ᱨᱮ ᱧᱮᱞᱚᱜᱚᱜᱼᱟ, ᱡᱮᱞᱮᱠᱟ ᱠᱚᱞᱮᱨᱟ, ᱰᱟᱭᱨᱤᱭᱟ, ᱱᱚᱜᱼᱚ ᱱᱚᱣᱟ ᱫᱚ ᱢᱤᱫᱴᱮᱱ ᱟᱹᱰᱤ ᱦᱚᱲ ᱜᱮᱵᱚᱱ ᱵᱟᱲᱟᱭᱟ ᱡᱮ ᱱᱚᱣᱟ ᱫᱚ ᱟᱹᱰᱤ ᱫᱷᱟᱣ ᱡᱩᱫᱤ ᱴᱟᱺᱰᱤ ᱡᱚᱝ ᱛᱮ ᱪᱟᱞᱟᱜ ᱠᱟᱱᱟ, ᱮᱱᱠᱷᱟᱱ ᱵᱩᱡᱽ ᱦᱩᱭᱩᱜᱼᱟ ᱩᱱᱤ ᱫᱚ ᱠᱚᱞᱮᱨᱟ ᱵᱟᱝᱠᱷᱟᱱ ᱰᱟᱭᱨᱤᱭᱟ ᱧᱟᱢ ᱟᱠᱟᱫᱮᱭᱟ᱾ ᱟᱫᱚ ᱛᱤᱱᱟᱹᱜ ᱫᱷᱟᱣ ᱮ ᱪᱟᱞᱟᱣ ᱞᱮᱱᱠᱷᱟᱱ ᱟᱨ ᱪᱮᱫ ᱞᱮᱠᱟᱱᱟᱜ ᱯᱟᱭᱠᱷᱟᱱᱟ ᱠᱚ ᱦᱩᱭ ᱞᱮᱱᱠᱷᱟᱱ ᱫᱚ ᱞᱟᱹᱭ ᱜᱟᱱᱚᱜᱼᱟ ᱡᱮ ᱱᱩᱭ ᱫᱚ ᱰᱟᱭᱨᱤᱭᱟ ᱧᱟᱢ ᱟᱠᱟᱫᱮᱭᱟ? ᱟᱫᱚ ᱟᱵᱚ ᱫᱚ ᱥᱟᱵᱷᱟᱵᱤᱠ ᱚᱵᱚᱥᱛᱷᱟ ᱨᱮᱫᱚ ᱫᱤᱱᱟᱹᱢ ᱨᱮ ᱦᱚᱭᱛᱚ ᱢᱤᱫ ᱫᱷᱟᱣ, ᱵᱟᱨ ᱫᱷᱟᱣ, ᱯᱮ ᱫᱷᱟᱣ ᱫᱷᱟᱹᱨᱤᱡ ᱫᱚ ᱴᱷᱤᱠ ᱜᱮᱭᱟ᱾ ᱦᱮᱸ, ᱠᱤᱱᱛᱩ ᱚᱱᱟ ᱠᱷᱚᱱ ᱵᱟᱹᱲᱛᱤ ᱠᱷᱟᱱ ᱜᱮ, ᱩᱱ ᱠᱷᱟᱱ ᱜᱮ ᱢᱤᱫᱴᱟᱝ ᱥᱚᱱᱫᱮᱦᱚ ᱦᱩᱭᱩᱜᱼᱟ, ᱛᱟᱦᱚᱞᱮ ᱦᱚᱭᱛᱚ ᱞᱟᱡ ᱵᱟᱹᱲᱤᱡ ᱟᱠᱟᱱ ᱛᱟᱭᱟ ᱡᱟᱦᱟᱸ ᱠᱟᱨᱚᱱ ᱛᱮᱜᱮ ᱟᱨᱠᱤ᱾ ᱦᱮᱸ, ᱟᱫᱚ ᱥᱮᱬᱟ ᱦᱚᱲ ᱫᱚ ᱢᱚᱴᱟᱢᱩᱴᱤ ᱢᱚᱬᱮ ᱠᱷᱚᱱᱟᱜ ᱛᱩᱨᱩᱭ ᱫᱷᱟᱣ ᱦᱩᱭ ᱞᱮᱱᱠᱷᱟᱱ ᱜᱮ ᱟᱢ ᱫᱚ ᱨᱟᱱ ᱞᱟᱹᱜᱤᱫ ᱛᱮ ᱵᱮᱵᱚᱥᱛᱷᱟ ᱦᱩᱭᱩᱜ ᱛᱟᱢᱟ ᱥᱮ ᱰᱟᱠᱛᱟᱨ ᱴᱷᱮᱱ ᱪᱟᱞᱟᱣ ᱦᱩᱭᱩᱜ ᱛᱟᱢᱟ᱾ ᱟᱨ ᱜᱤᱫᱽᱨᱟᱹ ᱠᱚᱫᱚ ᱠᱟᱹᱡ ᱟᱨ ᱠᱟᱹᱡ ᱮᱢᱱᱤ ᱛᱮᱜᱮ ᱛᱚ ᱦᱟᱸᱜ ᱯᱟᱸᱪ ᱪᱷᱚ ᱵᱟᱨ ᱫᱚ ᱦᱩᱭᱩᱜ ᱜᱮᱛᱟ ᱠᱚᱣᱟ᱾ ᱚᱱᱟ ᱠᱷᱚᱱ ᱦᱚᱸ ᱡᱩᱫᱤ ᱵᱮᱥᱤ ᱦᱩᱭᱩᱜ ᱠᱷᱟᱱ, ᱟᱫᱚ ᱩᱱ ᱫᱚ ᱜᱤᱫᱽᱨᱟᱹ ᱠᱚ ᱮᱵᱚᱝ ᱡᱩᱫᱤ ᱯᱟᱛᱞᱟ ᱦᱩᱭᱩᱜ ᱠᱷᱟᱱ, ᱛᱟᱦᱚᱞᱮ ᱠᱷᱟᱱ ᱫᱚ ᱚᱱᱟ ᱨᱮᱭᱟᱜ ᱪᱤᱠᱤᱛᱥᱟ ᱫᱚ ᱫᱚᱨᱠᱟᱨ ᱦᱮᱱᱟᱜᱼᱟ᱾ ᱱᱤᱝᱠᱟᱹ ᱯᱮ ᱯᱩᱱ ᱫᱷᱟᱣ ᱦᱩᱭ ᱞᱮᱱᱠᱷᱟᱱ ᱜᱮ ᱠᱤ ᱡᱟᱦᱟᱸ ᱵᱩᱞᱩᱝ ᱟᱨ ᱪᱤᱱᱤ ᱞᱮᱣᱦᱟ ᱠᱟᱛᱮ ᱡᱟᱦᱟᱸ ᱵᱚᱱ ᱧᱩᱭ ᱫᱚ, ᱤᱱᱟᱹ ᱫᱚ ᱡᱚᱛᱚ ᱦᱚᱲ ᱜᱮᱠᱚ ᱧᱩᱭ ᱫᱟᱲᱮᱭᱟᱜᱼᱟ? ᱡᱚᱛᱚ ᱦᱚᱲ ᱠᱚ ᱧᱩ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ, ᱡᱩᱫᱤ ᱫᱟᱜ ᱞᱮᱠᱟᱜᱮ ᱯᱟᱭᱠᱷᱟᱱᱟ ᱦᱩᱭᱩᱜᱼᱟ, ᱥᱮ ᱠᱷᱮᱛᱨᱮ ᱨᱮᱫᱚ ᱫᱟᱜ ᱥᱟᱞᱟᱜ ᱫᱚ ᱥᱩᱫᱷᱩ ᱵᱟᱝ, ᱫᱟᱜ ᱥᱟᱞᱟᱜ ᱡᱟᱦᱟᱸ ᱦᱚᱲᱢᱚ ᱨᱮᱭᱟᱜ ᱵᱩᱞᱩᱝ ᱠᱚᱦᱚᱸ ᱦᱮᱱᱟᱜᱼᱟ, ᱥᱳᱰᱤᱭᱟᱢ, ᱯᱚᱴᱟᱥᱤᱭᱟᱢ, ᱠᱞᱳᱨᱟᱭᱤᱰ, ᱱᱚᱣᱟ ᱦᱚᱸ ᱠᱤᱱᱛᱩ ᱩᱰᱩᱝᱚᱜᱼᱟ᱾ ᱱᱚᱣᱟ ᱠᱚ ᱩᱰᱩᱝ ᱞᱮᱱᱠᱷᱟᱱ ᱮᱵᱚᱝ ᱦᱚᱲᱢᱚ ᱨᱮ ᱚᱱᱟ ᱠᱚᱨᱮᱱᱟᱜ ᱡᱩᱫᱤ ᱜᱷᱟᱴᱛᱤ ᱦᱩᱭᱩᱜ ᱠᱷᱟᱱ, ᱛᱟᱦᱚᱞᱮ ᱠᱷᱟᱱ ᱠᱤᱱᱛᱩ ᱦᱚᱲᱢᱚ ᱟᱹᱰᱤ ᱫᱩᱨᱵᱚᱞᱚᱜᱼᱟ ᱮᱵᱚᱝ ᱚᱱᱟ ᱫᱚ ᱵᱟᱹᱲᱤᱡ ᱥᱮᱫ ᱜᱮ ᱪᱟᱞᱟᱜᱼᱟ᱾ ᱚᱱᱟ ᱠᱷᱮᱛᱨᱮ ᱨᱮᱫᱚ ᱟᱢ ᱫᱚ ᱢᱚᱪᱟ ᱛᱮᱫᱚ ᱥᱚᱵ ᱥᱚᱢᱚᱭ ᱜᱮ ᱚᱱᱟ ORS ᱥᱚᱨᱵᱚᱛ ᱵᱮᱱᱟᱣ ᱠᱟᱛᱮ, ᱦᱮᱸ, ᱠᱤᱝᱵᱟ ᱤᱞᱮᱠᱴᱨᱚᱞ ᱧᱩᱛᱩᱢ ᱛᱮᱦᱚᱸ ᱧᱟᱢᱚᱜᱚᱜᱼᱟ᱾ ᱚᱱᱟ ᱥᱚᱨᱵᱚᱛ ᱠᱤᱝᱵᱟ ᱚᱲᱟᱜ ᱨᱮᱦᱚᱸ ᱵᱮᱱᱟᱣ ᱜᱟᱱᱚᱜᱼᱟ᱾ ᱟᱨ 1 ᱜᱞᱟᱥ ᱫᱟᱜ ᱨᱮ 1 ᱪᱤᱢᱴᱤ ᱵᱩᱞᱩᱝ ᱟᱨ 2 ᱪᱟᱢᱚᱪ ᱪᱤᱱᱤ ᱞᱟᱦᱟ ᱠᱟᱛᱮ ᱚᱱᱟ ᱫᱟᱜ ᱦᱚᱸᱢ ᱧᱩ ᱞᱮᱠᱷᱟᱱ ᱠᱤᱱᱛᱩ ᱴᱮᱠᱟᱣ ᱜᱟᱱᱚᱜᱼᱟ, ᱦᱚᱲᱢᱚ ᱵᱟᱹᱲᱤᱡ ᱵᱟᱝ ᱦᱩᱭᱩᱜᱼᱟ ᱡᱟᱛᱮ᱾ ᱟᱪᱪᱷᱟ, ᱮᱱᱠᱷᱟᱱ ᱱᱚᱣᱟ ᱠᱷᱮᱭᱟᱞ ᱫᱚᱦᱚᱭ ᱦᱩᱭᱩᱜᱼᱟ ᱡᱮ ᱟᱭᱟᱜ ᱦᱚᱲᱢᱚ ᱨᱮ ᱡᱟᱦᱟᱸ ᱫᱟᱜ ᱨᱮᱱᱟᱜ ᱵᱷᱟᱜᱽ ᱢᱮᱱᱟᱜ, ᱫᱟᱜ ᱨᱮᱱᱟᱜ ᱯᱚᱨᱤᱢᱟᱱ ᱢᱮᱱᱟᱜ, ᱤᱱᱟᱹ ᱵᱟᱹᱡᱟᱹᱭ ᱛᱟᱦᱮᱱ ᱢᱟ᱾ ᱤᱱᱟᱹ ᱞᱟᱹᱜᱤᱫ ᱛᱮ ᱩᱱᱤ ᱫᱚ ᱯᱚᱨᱦᱮᱠ ᱯᱚᱨᱦᱮᱠ ᱚᱱᱟ ᱫᱟᱜ ᱥᱟᱞᱟᱜ ᱪᱤᱱᱤ ᱟᱨ ᱵᱩᱞᱩᱝ ᱞᱮᱣᱦᱟ ᱠᱟᱛᱮ ᱞᱮᱣᱦᱟ ᱠᱟᱛᱮ ᱧᱩᱭ ᱢᱟ᱾ ᱧᱩᱭ ᱢᱟᱭ᱾ ᱧᱩᱭ ᱢᱟ᱾ ᱟᱨ ᱚᱱᱛᱚᱛᱚ ᱤᱱᱟᱹ ᱫᱚ ᱯᱨᱚᱛᱷᱚᱢ ᱚᱲᱟᱜ ᱨᱮᱫᱚ ᱮᱦᱚᱵ ᱫᱟᱲᱮᱭᱟᱜᱼᱟ ᱟᱨᱠᱤ, ᱮᱵᱚᱝ ᱮᱦᱚᱵ ᱢᱟᱭ ᱟᱨᱠᱤ, ᱮᱦᱚᱵ ᱢᱟᱠᱚ ᱡᱚᱛᱚ ᱜᱮ᱾ ᱟᱨ ᱛᱤᱱ ᱠᱚᱛᱮ ᱫᱚ ᱵᱩᱡᱽ ᱦᱩᱭᱩᱜᱼᱟ ᱡᱮ ᱱᱩᱭ ᱫᱚ ᱦᱟᱥᱯᱟᱛᱟᱞ ᱨᱮ ᱤᱫᱤ ᱦᱩᱭᱩᱜᱼᱟ? ᱟᱫᱚ ᱡᱚᱠᱷᱚᱱ ᱱᱚᱣᱟ ᱵᱩᱞᱩᱝ ᱫᱟᱜ ᱥᱮ ᱥᱚᱨᱵᱚᱛ ᱫᱟᱜ ᱧᱩ ᱠᱟᱛᱮ ᱨᱮᱦᱚᱸ ᱵᱟᱝ ᱴᱮᱠᱟᱜ ᱜᱟᱱᱚᱜ ᱠᱟᱱᱟ, ᱮᱵᱚᱝ ᱱᱚᱣᱟ ᱫᱚ ᱵᱟᱹᱲᱛᱤ ᱤᱫᱤᱜ ᱠᱟᱱ ᱜᱮᱭᱟ ᱟᱨᱠᱤ᱾ ᱦᱮᱸ, ᱟᱡ ᱦᱚᱸ ᱦᱚᱲᱢᱚ ᱥᱮᱫ ᱛᱮᱦᱚᱸ ᱞᱟᱸᱜᱟᱭ ᱵᱩᱡᱷᱟᱹᱣ ᱮᱫᱟ, ᱢᱮᱫᱦᱟ ᱠᱚᱦᱚᱸ ᱜᱚᱥᱚ ᱟᱠᱟᱱ ᱛᱟᱭᱟ, ᱦᱮᱸ, ᱮᱵᱚᱝ ᱡᱩᱫᱤ ᱨᱟᱪᱟ ᱡᱚᱝ ᱦᱚᱸ ᱠᱚᱢᱚᱜ ᱛᱟᱭᱟ, ᱟᱪᱪᱷᱟ᱾ ᱨᱟᱪᱟ ᱡᱚᱝ ᱡᱩᱫᱤ ᱵᱟᱭ ᱪᱟᱞᱟᱜᱼᱟ, ᱛᱟᱦᱚᱞᱮ ᱠᱷᱟᱱ ᱫᱚ ᱠᱤᱱᱛᱩ ᱚᱱᱟ ᱫᱚ ᱟᱨᱚ ᱵᱟᱹᱲᱤᱡ ᱞᱚᱠᱠᱷᱚᱱ᱾ ᱟᱫᱚ ᱚᱱᱠᱟ ᱧᱮᱞ ᱞᱮᱱᱠᱷᱟᱱ ᱛᱟᱦᱚᱞᱮ, ᱦᱮᱸ, ᱦᱚᱥᱯᱤᱴᱟᱞ ᱨᱮᱜᱮ ᱰᱟᱠᱛᱟᱨ ᱴᱷᱮᱱ ᱥᱚᱸᱜᱮ ᱥᱚᱸᱜᱮ ᱤᱫᱤ ᱠᱟᱛᱮ ᱧᱮᱞ ᱦᱚᱪᱚ ᱫᱚᱨᱠᱟᱨ᱾ ᱟᱪᱪᱷᱟ᱾ ᱧᱮᱞᱚᱜᱚᱜᱼᱟ ᱡᱮ ᱱᱚᱣᱟ ᱫᱟᱜ ᱫᱤᱱ ᱨᱮ ᱱᱚᱜᱼᱚ ᱱᱚᱝᱠᱟᱱᱟᱜ ᱟᱡᱟᱨ ᱠᱚᱫᱚ, ᱡᱟᱦᱟᱸ ᱰᱟᱭᱨᱤᱭᱟ ᱞᱮᱠᱟᱱᱟᱜ ᱟᱡᱟᱨ ᱠᱚ, ᱟᱨ ᱵᱟᱝᱠᱷᱟᱱ ᱢᱮᱞᱮᱨᱤᱭᱟ ᱠᱚ ᱞᱮᱠᱟᱱᱟᱜ ᱟᱡᱟᱨ ᱠᱚᱫᱚ ᱜᱚᱴᱟ ᱟᱛᱳ ᱨᱮ ᱧᱟᱢ ᱤᱫᱤ ᱠᱚᱣᱟ, ᱟᱹᱰᱤ ᱡᱟᱹᱥᱛᱤ ᱦᱚᱲ ᱧᱟᱢ ᱠᱚᱣᱟ᱾ ᱢᱮᱱᱢᱟ ᱱᱚᱣᱟ ᱫᱚ ᱢᱤᱫᱴᱮᱱ ᱯᱮᱱᱰᱮᱢᱤᱠ ᱥᱤᱪᱩᱭᱮᱥᱚᱱ ᱛᱮᱭᱟᱨᱚᱜᱼᱟ᱾ ᱩᱱ ᱚᱠᱛᱚ ᱫᱚ ᱪᱮᱫ ᱪᱮᱫ ᱠᱚ ᱪᱤᱠᱟᱹᱭ ᱦᱩᱭᱩᱜᱼᱟ? ᱱᱚᱜᱼᱚᱭ ᱡᱮᱢᱚᱱ ᱵᱷᱮᱠᱥᱤᱱ ᱦᱮᱱᱟᱜᱼᱟ, ᱡᱩᱫᱤ ᱤᱱᱯᱷᱞᱩᱭᱮᱱᱡᱟ ᱜᱮ ᱡᱩᱫᱤ ᱚᱱᱠᱟ ᱦᱩᱭᱩᱜ ᱠᱟᱱ ᱠᱷᱟᱱ, ᱴᱟᱭᱯᱷᱚᱭᱮᱰ ᱨᱳᱜᱽ ᱜᱮ ᱡᱩᱫᱤ ᱡᱚᱛᱚ ᱦᱚᱲᱟᱜ ᱚᱱᱠᱟ ᱦᱩᱭᱩᱜ ᱠᱟᱱ ᱠᱷᱟᱱ, ᱛᱟᱦᱚᱞᱮ ᱡᱟᱦᱟᱸᱭ ᱠᱚ ᱟᱹᱣᱨᱤ ᱦᱩᱭᱩᱜ ᱛᱟᱠᱚ ᱩᱱᱠᱩ ᱫᱚ ᱞᱟᱦᱟ ᱠᱷᱚᱱᱟᱜ ᱱᱚᱣᱟ ᱵᱷᱮᱠᱥᱤᱱ ᱠᱚ ᱦᱟᱛᱟᱣ ᱢᱟ᱾ ᱟᱨ ᱡᱟᱦᱟᱸᱭ ᱤᱱᱯᱷᱞᱩᱭᱮᱱᱡᱟ ᱥᱮ ᱴᱟᱭᱯᱷᱚᱭᱮᱰ ᱥᱮ ᱡᱚᱱᱰᱤᱥ ᱛᱮ ᱯᱟᱲᱟᱣ ᱠᱟᱱᱟᱭ, ᱡᱚᱛᱷᱟᱛ ᱨᱟᱱ ᱵᱟᱭ ᱧᱟᱢ ᱠᱟᱫᱟ ᱥᱮ ᱨᱟᱱ ᱠᱟᱛᱮ ᱨᱮᱦᱚᱸ ᱴᱷᱤᱠ ᱢᱚᱛᱚ ᱵᱟᱭ ᱥᱩᱵᱤᱫᱷᱟᱭ ᱵᱩᱡᱷᱟᱹᱣ ᱮᱫᱟ, ᱥᱮ ᱠᱷᱮᱛᱨᱮ ᱫᱚ ᱟᱵᱚ ᱫᱚ ᱦᱚᱥᱯᱤᱴᱟᱞ ᱨᱮᱜᱮ ᱤᱫᱤ ᱠᱟᱛᱮ ᱵᱷᱚᱨᱛᱤ ᱠᱟᱛᱮ ᱪᱤᱠᱤᱛᱥᱟ ᱜᱮ ᱡᱚᱛᱚ ᱠᱷᱚᱱ ᱫᱚ ᱵᱷᱟᱜᱮᱜᱼᱟ᱾ ᱟᱨ ᱡᱟᱦᱟᱸ ᱟᱡᱟᱨ ᱠᱚᱫᱚ ᱫᱟᱜ ᱦᱚᱛᱮ ᱛᱮ ᱦᱩᱭᱩᱜ ᱠᱟᱱ, ᱩᱱᱠᱩ ᱫᱚ ᱱᱤᱦᱟᱹᱛ ᱜᱮ ᱠᱷᱮᱭᱟᱞ ᱦᱩᱭᱩᱜ ᱛᱟᱠᱚᱣᱟ ᱡᱮ ᱱᱟᱯᱟᱭ ᱧᱩ ᱫᱟᱜ, ᱢᱚᱡᱽ ᱧᱩ ᱫᱟᱜ ᱟᱠᱚ ᱠᱚ ᱧᱩᱭ ᱢᱟ, ᱱᱤᱭᱟᱹ ᱜᱮᱛᱚ? ᱦᱳᱭ, ᱯᱷᱟᱨᱪᱟ ᱯᱷᱟᱨᱪᱤ ᱮᱵᱚᱝ ᱢᱟᱱᱮ ᱡᱟᱹᱯᱩᱫ ᱫᱤᱱ ᱫᱚ ᱵᱤᱥᱮᱥ ᱠᱟᱛᱮ ᱦᱮᱰᱮᱡ ᱠᱟᱛᱮ ᱧᱩ ᱞᱮᱠᱷᱟᱱ ᱟᱨᱦᱚᱸ ᱡᱷᱚᱛᱚ ᱠᱷᱚᱱ ᱵᱷᱟᱜᱮᱜᱼᱟ᱾ ᱮᱸᱰᱮᱠᱷᱟᱱ ᱦᱚᱸᱜᱼᱚ ᱱᱟ ᱨᱳᱜᱽ ᱠᱚᱫᱚ ᱟᱹᱰᱤ ᱩᱛᱟᱹᱨ ᱫᱚ ᱴᱮᱠᱟᱣ ᱫᱟᱨᱟᱢ ᱜᱟᱱᱚᱜᱼᱟ᱾ ᱟᱨ ᱡᱟᱦᱟᱸ ᱥᱤᱠᱲᱤᱡ ᱜᱮᱨ ᱫᱟᱨᱟᱭ ᱛᱮ ᱦᱩᱭᱩᱜ ᱠᱟᱱ, ᱤᱱᱟᱹ ᱠᱚ ᱴᱮᱠᱟᱣ ᱞᱟᱹᱜᱤᱫ ᱛᱮ? ᱚᱱᱟ ᱠᱚ ᱴᱮᱠᱟᱣ ᱫᱟᱨᱟᱢ ᱞᱟᱹᱜᱤᱫ ᱫᱚ ᱟᱵᱚ ᱫᱚ ᱢᱚᱥᱟᱨᱤ ᱴᱟᱸᱜᱟᱣ ᱠᱟᱛᱮᱫ ᱛᱮ ᱜᱤᱛᱤᱡ ᱦᱩᱭᱩᱜ ᱛᱟᱵᱚᱱᱟ᱾ ᱥᱤᱠᱲᱤᱡ ᱠᱚ ᱟᱞᱚ ᱠᱚ ᱯᱟᱨᱪᱟᱜ ᱢᱟ, ᱚᱱᱟ ᱦᱚᱛᱮᱡ ᱛᱮ ᱮᱱᱛᱮ ᱰᱚᱵᱷᱟᱜ ᱫᱟᱜ ᱨᱮ ᱡᱟᱦᱟᱸ ᱨᱮ ᱮᱱᱛᱮ ᱛᱮᱸᱜᱳ ᱫᱟᱜ ᱫᱚ, ᱡᱟᱦᱟᱱᱟᱜ ᱴᱩᱠᱩᱡ ᱨᱟᱹᱯᱩᱫ ᱥᱮ ᱴᱟᱭᱟᱨ ᱚᱲᱮᱡ, ᱚᱱᱟ ᱠᱚᱨᱮ ᱫᱟᱜ ᱡᱚᱢᱟᱜᱼᱟ ᱛᱚ, ᱚᱱᱟ ᱠᱚᱨᱮ ᱠᱤᱱᱛᱩ ᱛᱮᱸᱜᱳ ᱫᱟᱜ ᱨᱮᱫᱚ ᱥᱤᱠᱲᱤᱡ ᱠᱚ ᱯᱟᱨᱪᱟᱜᱼᱟ᱾ ᱚᱱᱠᱟᱱᱟᱜ ᱡᱟᱛᱮ ᱟᱞᱚᱵᱚᱱ ᱫᱚᱦᱚᱭ ᱢᱟ, ᱚᱱᱟ ᱠᱚ ᱯᱷᱟᱨᱪᱟ ᱯᱷᱟᱨᱪᱤ ᱦᱩᱭᱩᱜ᱾ ᱦᱮᱸ, ᱮᱸᱰᱮᱠᱷᱟᱱ ᱥᱤᱠᱲᱤᱡ ᱜᱮᱨ ᱠᱷᱚᱱᱟᱜ ᱦᱚᱸ ᱠᱤᱪᱷᱩᱴᱟ ᱵᱟᱧᱪᱟᱜᱼᱟ ᱟᱨ ᱨᱳᱜᱽ ᱠᱷᱚᱱᱟᱜ ᱦᱚᱸ ᱠᱤᱪᱷᱩᱴᱟ ᱠᱚᱢ ᱦᱩᱭᱩᱜᱼᱟ᱾ ᱮᱱᱠᱷᱟᱱ ᱱᱤᱭᱟᱹ ᱨᱳᱜᱽ ᱟᱡᱟᱨ ᱠᱚᱨᱮᱱᱟᱜ ᱠᱟᱨᱚᱱ ᱠᱚᱵᱚᱱ ᱵᱟᱰᱟᱭ ᱠᱮᱫᱼᱟ, ᱟᱨ ᱤᱱᱟᱹ ᱠᱟᱨᱚᱱ ᱠᱚ ᱡᱩᱫᱤ ᱥᱟᱦᱟ ᱨᱮᱵᱚᱱ ᱫᱚᱦᱚᱭᱟ, ᱤᱱᱟᱹ ᱠᱚ ᱠᱷᱚᱱ ᱡᱩᱫᱤ ᱥᱚᱱᱛᱚᱨ ᱨᱮᱵᱚᱱ ᱛᱟᱦᱮᱱᱟ, ᱮᱱᱠᱷᱟᱱ ᱫᱚ ᱱᱚᱝᱠᱟᱱᱟᱜ ᱨᱳᱜᱽ ᱟᱡᱟᱨ ᱠᱚ ᱠᱷᱚᱱ ᱫᱚ ᱟᱵᱚ ᱦᱚᱸ ᱥᱟᱺᱜᱤᱧ ᱨᱮ ᱥᱟᱦᱟ ᱨᱮᱵᱚᱱ ᱛᱟᱦᱮᱸ ᱫᱟᱲᱮᱭᱟᱜᱼᱟ᱾ ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨ ᱞᱮᱱᱟ ᱰᱟᱠᱛᱟᱨ ᱜᱳᱨᱟᱝᱜᱚ ᱢᱟᱱᱰᱤ, ᱟᱨ ᱟᱞᱟᱝᱟᱜ ᱜᱟᱞᱢᱟᱨᱟᱣ ᱨᱮᱱᱟᱜ ᱥᱟᱛᱟᱢ ᱫᱚ ᱛᱟᱦᱮᱸ ᱠᱟᱱᱟ ᱫᱟᱜ ᱡᱟᱹᱯᱩᱫ ᱫᱤᱱ ᱨᱮ ᱨᱳᱜᱽ ᱟᱡᱟᱨ ᱟᱨ ᱦᱚᱲᱢᱚ ᱥᱟᱶᱟᱨ ᱡᱚᱛᱚᱱ ᱡᱚᱜᱟᱣ᱾ ᱱᱤᱭᱟᱹ ᱥᱟᱛᱟᱢ ᱵᱟᱵᱚᱛ ᱟᱹᱰᱤ ᱟᱭᱢᱟ ᱠᱟᱛᱷᱟ ᱠᱚᱜᱮᱢ ᱞᱟᱹᱭ ᱥᱟᱸᱜᱮᱭᱟᱫ ᱞᱮᱭᱟ᱾ ᱢᱟ ᱰᱟᱠᱛᱟᱨ ᱜᱳᱨᱟᱝᱜᱚ ᱢᱟᱱᱰᱤ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱫᱟᱜ ᱡᱟᱹᱯᱩᱫ ᱫᱤᱱ ᱨᱳᱜᱽ ᱟᱡᱟᱨ ᱟᱨ ᱦᱚᱲᱢᱚ ᱥᱟᱶᱟᱨ ᱡᱚᱛᱚᱱ ᱡᱚᱜᱟᱣ ᱵᱟᱵᱚᱛ ᱰᱟᱠᱛᱟᱨ ᱜᱳᱨᱟᱝᱜᱚ ᱢᱟᱱᱰᱤ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱩᱛᱞᱟᱞ ᱥᱚᱨᱮᱱ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱰᱤᱡᱤᱴᱟᱞ ᱤᱱᱰᱤᱭᱟ ᱢᱤᱥᱚᱱ ᱵᱟᱵᱚᱛ ᱛᱷᱩᱛᱤ, ᱛᱷᱩᱛᱤᱭᱟᱭ ᱜᱩᱨᱩᱯᱚᱫᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱥᱟᱛᱮ ᱥᱟᱭ ᱠᱩᱠᱤ ᱠᱚᱲᱟ᱾ ᱥᱚ ᱵᱩᱴᱟᱹ ᱨᱮ, ᱥᱟᱵᱮ ᱥᱟᱹᱭ ᱜᱩᱛᱤ ᱠᱚᱲᱟ ᱥᱚ ᱵᱩᱴᱟᱹ ᱨᱮ᱾ ᱵᱤᱞᱟᱹᱱ ᱵᱤᱞᱟᱹᱱ ᱴᱟᱺᱰᱤ ᱨᱮ, ᱛᱟᱞᱟ ᱵᱤᱞᱟᱹᱱ ᱴᱟᱺᱰᱤ ᱨᱮ, ᱥᱟᱛᱮ ᱥᱟᱹᱭ ᱜᱩᱛᱤ ᱯᱟᱨᱵᱚᱛᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱯᱟᱨᱵᱚᱛᱤ ᱦᱮᱢᱵᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱨᱚᱢ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾